ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱢᱮᱱᱟᱭᱟ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱷᱟᱨᱚᱛ ᱫᱚ ᱟᱯᱷᱜᱟᱱ ᱥᱟᱶᱛᱟ ᱨᱮᱱ ᱥᱟᱱᱟᱢ ᱢᱟᱬᱛᱮ ᱠᱚ ᱛᱩᱞᱩᱡ ᱟᱯᱷᱜᱟᱱᱤᱥᱛᱟᱱ ᱥᱚᱨᱠᱟᱨ ᱵᱮᱱᱟᱣ ᱨᱮᱱᱟᱜ ᱮ ᱢᱮᱱ ᱟᱠᱟᱫᱼᱟ᱾ ᱫᱤᱥᱚᱢ ᱢᱟᱦᱟᱞ ᱫᱚ ᱫᱩᱜ ᱫᱟᱨᱟᱢ ᱢᱟᱰᱮᱨ ᱨᱮ ᱟᱯᱷᱜᱟᱱᱤᱥᱛᱟᱱ ᱤᱫᱤ ᱠᱟᱛᱮ ᱢᱤᱫ ᱨᱟᱯᱟᱪᱟᱜ ᱨᱮ ᱵᱷᱟᱨᱚᱛ ᱨᱤᱱᱤᱡ ᱢᱟᱬᱛᱮ ᱢᱟᱱᱚᱛᱟᱱ ᱴᱤ ᱮᱥ ᱛᱨᱤᱢᱩᱨᱛᱤ ᱫᱚᱭ ᱢᱮᱱ ᱟᱠᱟᱫᱼᱟ, ᱨᱟᱡᱽᱟᱹᱨᱤᱠᱤᱭᱟᱹ ᱜᱟᱯᱟᱞᱢᱟᱨᱟᱣ ᱛᱟᱞᱟᱛᱮ ᱢᱤᱫᱴᱤᱡ ᱥᱚᱨᱠᱟᱨ ᱡᱮᱜᱮᱛᱟᱹᱨᱤ ᱥᱟᱶᱛᱟ ᱛᱟᱞᱟᱨᱮ ᱟᱸᱜᱚᱪᱚᱜᱼᱟ᱾ ᱟᱯᱷᱜᱟᱱ ᱛᱤᱨᱞᱟᱹ ᱠᱚᱣᱟᱜ ᱠᱟᱛᱷᱟ ᱦᱚᱸ ᱟᱸᱡᱚᱢ ᱨᱮᱱᱟᱜ ᱞᱟᱹᱠᱛᱤ ᱢᱮᱱᱟᱜᱼᱟ᱾ ᱟᱯᱷᱜᱟᱱ ᱜᱤᱫᱽᱨᱟᱹ ᱠᱚᱣᱟᱜ ᱟᱸᱥ ᱯᱩᱨᱩᱱ ᱯᱮᱨᱮᱡ ᱟᱨ ᱞᱮᱠᱷᱟ ᱠᱚᱢ ᱜᱟᱶᱛᱟ ᱠᱚᱣᱟᱜ ᱟᱹᱭᱫᱟᱹᱨ ᱥᱟᱢᱴᱟᱣ ᱫᱚᱦᱚ ᱥᱮᱫ ᱦᱚᱸ ᱱᱚᱡᱚᱨ ᱫᱚᱦᱚ ᱦᱩᱭᱩᱜᱼᱟ᱾ ᱵᱟᱪᱷᱚᱱ ᱠᱚᱢᱤᱥᱚᱱ ᱫᱚ ᱨᱟᱡᱽᱡᱚᱥᱚᱵᱷᱟ ᱨᱮᱱᱟᱜ ᱮᱭᱟᱭ ᱜᱚᱴᱟᱝ ᱴᱷᱟᱶ ᱨᱮ ᱩᱯᱚᱱᱤᱨᱵᱟᱪᱚᱱ ᱨᱮᱱᱟᱜ ᱢᱟᱦᱟ ᱢᱟᱹᱦᱤᱛ ᱮ ᱪᱷᱟᱹᱴᱭᱟᱹᱨ ᱟᱠᱟᱫᱼᱟ᱾ ᱪᱷᱟᱹᱲ ᱥᱟᱠᱟᱢ ᱜᱚᱡ ᱜᱩᱨ ᱟᱨ ᱥᱚᱦᱮᱫ ᱦᱩᱫᱟᱹ ᱨᱮᱱᱟᱜ ᱢᱮᱭᱟᱫ ᱯᱩᱨᱟᱹᱣ ᱟᱠᱟᱱ ᱛᱮ ᱴᱷᱟᱶ ᱠᱚᱫᱚ ᱟᱹᱡᱟᱹᱣᱲᱤ ᱟᱠᱟᱱᱟ᱾ ᱱᱚᱣᱟ ᱠᱚ ᱢᱩᱫᱽᱨᱮ ᱵᱟᱨᱭᱟ ᱴᱷᱟᱶ ᱫᱚ ᱛᱟᱢᱤᱞᱱᱟᱰᱩ ᱨᱮ, ᱢᱤᱫᱴᱤᱡ ᱠᱟᱛᱮ ᱴᱷᱟᱶ ᱢᱮᱱᱟᱜᱼᱟ ᱯᱚᱪᱷᱤᱢ ᱵᱟᱝᱞᱟ, ᱟᱥᱟᱢ, ᱢᱚᱦᱟᱨᱟᱥᱴᱨᱚ, ᱯᱩᱰᱩᱪᱮᱨᱤ ᱟᱨ ᱢᱚᱫᱽᱫᱷᱚ ᱯᱨᱚᱫᱮᱥ ᱨᱮ᱾ ᱩᱯᱚᱱᱤᱨᱵᱟᱪᱚᱱ ᱫᱚ ᱦᱩᱭᱩᱜᱚᱜᱼᱟ 4 ᱚᱠᱴᱳᱵᱚᱨ ᱦᱤᱞᱚᱜ᱾ ᱯᱚᱪᱷᱤᱢ ᱵᱟᱝᱞᱟ ᱨᱮ ᱢᱚᱱᱛᱨᱤ ᱢᱟᱱᱚᱛᱟᱱ ᱢᱟᱱᱚᱥ ᱵᱷᱩᱸᱭᱟᱹ ᱨᱟᱡᱽᱡᱚᱥᱚᱵᱷᱟ ᱥᱚᱦᱮᱫ ᱦᱩᱫᱟᱹ ᱠᱷᱚᱱᱟᱜ ᱪᱷᱟᱹᱲ ᱥᱟᱠᱟᱢ ᱮ ᱮᱢ ᱠᱮᱫ ᱨᱮ ᱴᱷᱟᱹᱭ ᱫᱚ ᱟᱹᱡᱟᱹᱣᱲᱤ ᱟᱠᱟᱱᱟ᱾ ᱟᱭᱤᱱᱡᱤᱵᱤ ᱯᱨᱤᱭᱚᱝᱠᱟ ᱴᱤᱵᱨᱮᱣᱟᱞ ᱫᱚ ᱫᱚᱠᱷᱤᱱ ᱠᱳᱞᱠᱟᱛᱟ ᱨᱮᱱᱟᱜ ᱵᱷᱚᱵᱟᱱᱤᱯᱩᱨ ᱛᱟᱞᱢᱟ ᱠᱷᱚᱱᱟᱜ ᱵᱤᱡᱮᱯᱤ ᱨᱟᱹᱥᱤᱭᱟᱹ ᱞᱮᱠᱟᱛᱮ ᱠᱚ ᱵᱟᱪᱷᱟᱣ ᱟᱠᱟᱫᱮᱭᱟ᱾ ᱱᱟᱣᱟ ᱫᱤᱞᱞᱤ ᱨᱮ ᱫᱚᱞ ᱨᱮᱱᱟᱜ ᱛᱟᱞᱢᱟ ᱵᱟᱪᱷᱚᱱ ᱠᱚᱢᱤᱴᱤ ᱫᱚ ᱛᱮᱦᱮᱧ ᱱᱩᱭᱟᱜ ᱧᱩᱛᱩᱢ ᱮ ᱪᱷᱟᱹᱴᱭᱟᱹᱨ ᱠᱮᱫᱼᱟ᱾ ᱢᱩᱨᱥᱤᱫᱟᱵᱟᱫᱽ ᱨᱮᱱᱟᱜ ᱥᱟᱢᱥᱮᱨᱜᱚᱸᱡᱽ ᱟᱨ ᱡᱚᱝᱜᱤᱯᱩᱨ ᱵᱤᱫᱷᱟᱱᱥᱚᱵᱷᱟ ᱛᱟᱞᱢᱟ ᱨᱮᱦᱚᱸ ᱫᱚᱞ ᱨᱮᱱ ᱨᱟᱹᱥᱤᱭᱟᱹ ᱠᱚᱣᱟᱜ ᱧᱩᱛᱩᱢ ᱠᱚ ᱪᱷᱟᱹᱴᱭᱟᱹᱨ ᱟᱠᱟᱫᱼᱟ᱾ ᱥᱟᱢᱥᱮᱨᱜᱚᱸᱡᱽ ᱨᱮᱫᱚ ᱢᱤᱞᱚᱱ ᱜᱷᱳᱥ ᱟᱨ ᱡᱚᱝᱜᱤᱯᱩᱨ ᱨᱮᱫᱚ ᱥᱩᱢᱤᱛ ᱫᱟᱥ ᱫᱚᱞ ᱨᱮᱱ ᱨᱟᱹᱥᱤᱭᱟᱹ ᱞᱮᱠᱟ ᱛᱮᱠᱤᱱ ᱛᱟᱦᱮᱱ ᱠᱟᱱᱟ᱾ ᱵᱷᱚᱵᱟᱱᱤᱯᱩᱨ ᱨᱮ ᱛᱨᱤᱱᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱨᱩᱫᱽ ᱨᱮ ᱵᱤᱡᱮᱯᱤ ᱫᱚ ᱚᱠᱚᱭ ᱮ ᱛᱤᱸᱜᱩᱭᱮᱭᱟ, ᱚᱱᱟ ᱤᱫᱤ ᱠᱟᱛᱮ ᱠᱤᱪᱷᱩ ᱢᱟᱦᱟ ᱠᱷᱚᱱᱟᱜ ᱜᱮ ᱠᱷᱟᱹᱲᱤ ᱢᱟᱹᱴᱤ ᱪᱟᱞᱟᱜ ᱠᱟᱱ ᱛᱟᱦᱮᱸᱱ᱾ ᱯᱟᱨᱚᱢᱮᱱ 16 ᱟᱜᱚᱥᱴ ᱠᱷᱚᱱ ᱱᱤᱛᱚᱜ ᱦᱟᱹᱵᱤᱡ ᱛᱮ 3 ᱠᱟᱨᱳᱲ ᱠᱷᱚᱱᱟᱜ ᱦᱚᱸ ᱵᱟᱹᱲᱛᱤ ᱢᱟᱱᱣᱟ ᱫᱩᱣᱟᱨᱮ ᱥᱚᱨᱠᱟᱨ ᱥᱤᱵᱤᱨ ᱠᱚᱨᱮ ᱠᱚ ᱦᱮᱡ ᱟᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱼᱟ᱾ ᱴᱩᱭᱤᱴ ᱛᱟᱞᱟᱛᱮ ᱩᱱᱤ ᱫᱚᱭ ᱢᱮᱱ ᱠᱮᱫᱼᱟ, ᱱᱚᱣᱟ ᱛᱟᱞᱟᱛᱮ ᱟᱹᱛᱷᱟᱹᱢ ᱥᱟᱹᱜᱩᱱ ᱟᱠᱟᱱ ᱛᱮ ᱯᱚᱱᱚᱛ ᱥᱚᱨᱠᱟᱨ ᱫᱚ ᱥᱟᱱᱟᱢ ᱟᱹᱢᱟᱹᱞᱤᱭᱟᱹ ᱠᱚᱭ ᱥᱟᱨᱦᱟᱣ ᱟᱠᱟᱫ ᱠᱚᱣᱟ᱾ ᱥᱚᱨᱠᱟᱨᱤ ᱱᱟᱱᱟ ᱦᱩᱱᱟᱹᱨ ᱥᱩᱵᱤᱫᱷᱟ ᱧᱟᱢ ᱞᱟᱹᱜᱤᱫ ᱡᱟᱦᱟᱸᱭ ᱫᱩᱣᱟᱨᱮ ᱥᱚᱨᱠᱟᱨ ᱥᱤᱵᱤᱨ ᱨᱮᱠᱚ ᱦᱤᱡᱩᱜ ᱠᱟᱱᱟ, ᱢᱩᱠᱷᱭᱚᱢᱚᱱᱛᱨᱤ ᱫᱚ ᱩᱱᱠᱩ ᱦᱚᱸ ᱛᱷᱩᱢ ᱮ ᱪᱟᱞ ᱟᱠᱟᱣᱟᱫ ᱠᱚᱣᱟ᱾ ᱫᱤᱥᱚᱢ ᱨᱮ ᱠᱳᱨᱳᱱᱟ ᱩᱱᱩᱪᱩᱨ ᱫᱚ 34,973 ᱦᱩᱭ ᱟᱠᱟᱱᱟ᱾ 24 ᱜᱷᱚᱱᱴᱟ ᱨᱮ ᱵᱩᱜᱤ ᱟᱠᱟᱱᱟ ᱠᱚ 307,681 ᱡᱚᱱᱟ, ᱜᱚᱡ ᱟᱠᱟᱱᱟ ᱠᱚ 206 ᱡᱚᱱᱟ᱾ ᱦᱚᱞᱟᱱᱚᱜ ᱱᱚᱣᱟ ᱨᱮᱱᱟᱜ ᱞᱮᱠᱷᱟ ᱫᱚ ᱛᱟᱦᱮᱸ ᱠᱟᱱᱟ 338, ᱥᱟᱭ ᱨᱮ ᱵᱩᱜᱤ ᱟᱠᱟᱱᱟ ᱠᱚ 97.49 ᱦᱤᱸᱥ᱾ ᱱᱚᱛᱮ ᱫᱤᱥᱚᱢ ᱡᱟᱠᱟᱛ ᱨᱮ ᱴᱤᱠᱟᱹ ᱮᱢ ᱡᱟᱨᱯᱟ ᱛᱟᱞᱟᱛᱮ ᱱᱤᱛ ᱦᱟᱹᱵᱤᱡ ᱛᱮ 42 ᱠᱟᱨᱳᱲ 37 ᱞᱟᱠᱷ ᱠᱷᱚᱱᱟᱜ ᱦᱚᱸ ᱵᱟᱹᱲᱛᱤ ᱠᱳᱵᱷᱤᱰ ᱴᱤᱠᱟᱹ ᱨᱮᱱᱟᱜ ᱰᱳᱡᱽ ᱠᱚ ᱮᱢᱟᱫ ᱠᱚᱣᱟ᱾ ᱯᱟᱨᱚᱢᱮᱱ 24 ᱜᱷᱚᱱᱴᱟ ᱨᱮ ᱵᱷᱮᱠᱥᱤᱱ ᱠᱚ ᱮᱢᱟᱫ ᱠᱚᱣᱟ 63,58,000 ᱠᱷᱚᱱᱟᱜ ᱦᱚᱸ ᱵᱟᱹᱲᱛᱤ᱾ ᱛᱮᱦᱮᱧ ᱫᱚ ᱡᱮᱜᱮᱛ ᱟᱯᱱᱮᱛᱮ ᱡᱤᱣᱤ ᱱᱟᱥᱟᱣ ᱥᱮ ᱟᱛᱛᱚᱦᱚᱛᱛᱟ ᱴᱮᱠᱟᱣ ᱢᱟᱦᱟ᱾ ᱱᱤᱭᱟᱹ ᱫᱷᱟᱣᱟᱜ ᱢᱩᱰ ᱵᱷᱟᱵᱽᱱᱟ ᱫᱚ ᱠᱟᱹᱢᱤ ᱛᱟᱞᱟᱛᱮ ᱟᱥᱟ ᱥᱟᱨᱮᱲ ᱚᱪᱚᱭ᱾ ᱡᱮᱜᱮᱛ ᱦᱚᱲᱢᱚ ᱥᱟᱶᱦᱟᱨ ᱜᱟᱶᱛᱟᱭ ᱛᱚᱞᱟᱥ ᱟᱠᱟᱫ ᱞᱮᱠᱟᱛᱮ, ᱵᱷᱟᱨᱚᱛ ᱨᱮᱱᱟᱜ ᱯᱮᱭᱟ ᱯᱚᱱᱚᱛ ᱢᱚᱦᱟᱨᱟᱥᱴᱨᱚ, ᱛᱟᱢᱤᱞᱱᱟᱰᱩ ᱟᱨ ᱯᱚᱪᱷᱤᱢ ᱵᱟᱝᱞᱟ ᱨᱮ ᱟᱯᱱᱮᱛᱮ ᱡᱤᱣᱤ ᱱᱟᱥᱟᱣ ᱨᱮᱭᱟᱜ ᱞᱮᱠᱷᱟ ᱫᱚ ᱡᱚᱛᱚ ᱠᱷᱚᱱᱟᱜ ᱰᱷᱮᱨᱟ᱾ ᱛᱮᱦᱮᱧᱟᱜ ᱢᱟᱦᱟ ᱢᱟᱹᱦᱤᱛ ᱱᱟᱜᱚᱥ ᱛᱮ ᱱᱚᱫᱤᱭᱟ ᱨᱮᱱᱟᱜ ᱠᱚᱞᱞᱟᱱᱤ ᱨᱮ ᱢᱮᱱᱟᱜ All India Institute of Medical Sciences ᱫᱚ ᱢᱤᱫ ᱪᱮᱸᱜᱷᱟᱣᱱᱟ ᱟᱠᱷᱲᱟᱭ ᱥᱟᱯᱲᱟᱣ ᱟᱠᱟᱫᱼᱟ᱾ ᱟᱯᱱᱮᱛᱮ ᱡᱤᱣᱤ ᱱᱟᱥᱟᱣ ᱴᱮᱠᱟᱣ ᱫᱟᱨᱟᱢ ᱞᱟᱹᱜᱤᱫ ᱪᱮᱫ ᱪᱮᱫ ᱠᱚ ᱠᱟᱹᱢᱤ ᱦᱩᱭᱩᱜᱚᱜᱼᱟ ᱟᱨ ᱱᱚᱣᱟ ᱨᱮᱱᱟᱜ ᱛᱤᱠᱤᱪᱷᱟ ᱤᱫᱤ ᱠᱟᱛᱮ ᱞᱟᱥᱮᱨ ᱦᱟᱛᱟᱝ ᱠᱚᱠᱚ ᱜᱟᱞᱢᱟᱨᱟᱣ ᱠᱮᱫᱟ᱾ ᱩᱛᱛᱚᱨ ᱟᱨ ᱥᱩᱯᱩᱨ ᱢᱚᱫᱽᱫᱷᱚ ᱵᱚᱝᱜᱳᱯᱥᱟᱜᱚᱨ ᱪᱮᱛᱟᱱ ᱛᱮ ᱜᱟᱯᱟ ᱢᱤᱫ ᱱᱤᱢᱱᱚ ᱪᱟᱯ ᱵᱮᱱᱟᱣ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱼᱟ᱾ ᱱᱚᱣᱟ ᱚᱨᱥᱚᱝ ᱛᱮ ᱜᱷᱚᱱᱴᱟ ᱯᱤᱪᱷᱤ 45 ᱠᱤᱞᱳᱢᱤᱴᱟᱨ ᱡᱳᱨ ᱛᱮ ᱦᱚᱭ ᱫᱟᱜ ᱠᱟᱢᱥᱟᱣ ᱦᱤᱡᱩᱜ ᱨᱮᱱᱟᱜ ᱟᱭ ᱩᱢᱟᱹᱱᱚᱜ ᱠᱟᱱᱟ᱾ ᱦᱟᱹᱠᱩ ᱡᱤᱵᱠᱟᱹ ᱠᱚᱫᱚ 12 ᱠᱷᱚᱱᱟᱜ 14 ᱥᱮᱯᱴᱮᱢᱵᱚᱨ ᱦᱟᱹᱵᱤᱡ ᱫᱚᱨᱭᱟ ᱛᱟᱞᱟᱨᱮ ᱥᱮᱱᱚᱜ ᱠᱚ ᱵᱟᱹᱨᱩᱱ ᱟᱠᱟᱫ ᱠᱚᱣᱟ᱾ ᱡᱟᱦᱟᱸᱭ ᱠᱚ ᱦᱟᱹᱠᱩ ᱥᱟᱵ ᱠᱚ ᱥᱮᱱ ᱜᱚᱫ ᱟᱠᱟᱱᱟ, ᱩᱱᱠᱩ ᱫᱚ ᱜᱟᱯᱟ ᱟᱹᱭᱩᱵ ᱛᱮ ᱠᱟᱛᱟ ᱨᱮ ᱦᱤᱡᱩᱜ ᱠᱚ ᱢᱮᱱ ᱟᱠᱟᱣᱟᱫ ᱠᱚᱣᱟ᱾ ᱡᱚᱢ ᱧᱩ ᱨᱮ ᱵᱷᱮᱡᱟᱞ ᱴᱮᱠᱟᱣ ᱫᱟᱨᱟᱢ ᱞᱟᱹᱜᱤᱫ ᱯᱚᱱᱚᱛ ᱥᱚᱨᱠᱟᱨ ᱫᱚ 10 ᱜᱚᱴᱟᱝ ᱛᱩᱲᱤ ᱥᱩᱱᱩᱢ ᱞᱮᱱ ᱠᱟᱹᱨᱜᱟᱹᱲ ᱡᱷᱤᱡ ᱨᱮᱱᱟᱜ ᱠᱟᱛᱷᱟᱭ ᱜᱚᱴᱟ ᱟᱠᱟᱫᱼᱟ᱾ ᱚᱱᱟ ᱠᱚ ᱢᱩᱫᱽᱨᱮ ᱫᱚᱠᱷᱤᱱ ᱵᱚᱝᱜᱚ ᱨᱮ ᱛᱩᱨᱩᱭ ᱜᱚᱴᱟᱝ ᱟᱨ ᱩᱛᱛᱚᱨ ᱵᱚᱝᱜᱚ ᱨᱮ ᱯᱩᱱᱭᱟᱹ ᱠᱟᱹᱨᱜᱟᱹᱲ ᱡᱷᱤᱡᱩᱜᱚᱜᱼᱟ ᱢᱮᱱᱛᱮ ᱠᱨᱤᱥᱤ ᱵᱤᱯᱚᱱᱚᱱ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱵᱤᱯᱞᱚᱵ ᱢᱤᱛᱨᱚ ᱫᱚᱭ ᱢᱮᱱ ᱟᱠᱟᱫᱼᱟ᱾ ᱯᱚᱱᱚᱛ ᱥᱚᱨᱠᱟᱨᱟᱜ ᱥᱩᱯᱷᱚᱞ ᱵᱟᱝᱞᱟ ᱥᱴᱚᱞ ᱛᱟᱞᱟ ᱛᱮᱦᱚᱸ ᱩᱪᱤᱛ ᱜᱚᱱᱚᱝ ᱛᱮ ᱥᱩᱱᱩᱢ ᱟᱹᱠᱷᱨᱤᱧ ᱦᱩᱭᱩᱜᱚᱜᱼᱟ ᱢᱮᱱᱛᱮ ᱩᱱᱤ ᱫᱚᱭ ᱢᱮᱱ ᱛᱟᱨᱟ ᱟᱠᱟᱫᱼᱟ᱾ ᱫᱩᱨᱜᱟᱹ ᱵᱚᱸᱜᱟ ᱛᱟᱭᱚᱢ ᱜᱮ ᱥᱠᱩᱞ ᱡᱷᱤᱡ ᱨᱮᱱᱟᱜ ᱠᱩᱨᱩᱢᱩᱴᱩ ᱮᱫ ᱠᱟᱱᱟᱭ ᱯᱚᱱᱚᱛ ᱥᱚᱨᱠᱟᱨ ᱫᱚ᱾ ᱥᱮᱪᱮᱫ ᱫᱚᱯᱛᱚᱨ ᱯᱟᱦᱴᱟ ᱠᱷᱚᱱ ᱡᱮᱞᱟ ᱥᱟᱥᱚᱱᱤᱭᱟᱹ ᱠᱚᱴᱷᱮᱱ ᱪᱤᱴᱷᱤ ᱥᱟᱠᱟᱢ ᱮᱢ ᱠᱟᱛᱮ ᱥᱠᱩᱞ ᱠᱚᱨᱮᱱᱟᱜ ᱠᱟᱹᱴᱷᱟᱹᱢ ᱡᱩᱛ ᱡᱟᱛ ᱞᱟᱹᱜᱤᱫ ᱞᱟᱹᱠᱛᱤᱭᱟᱱ ᱵᱟᱠᱷᱨᱟ ᱨᱮᱱᱟᱜ ᱯᱚᱨᱤᱢᱟᱱ ᱚᱞ ᱠᱚᱞ ᱞᱟᱹᱜᱤᱫ ᱦᱚᱸᱠᱚ ᱢᱮᱱ ᱟᱠᱟᱫ ᱠᱚᱣᱟ᱾ 15 ᱥᱮᱯᱴᱮᱢᱵᱚᱨ ᱦᱟᱹᱵᱤᱡ ᱛᱮ ᱡᱮᱞᱟ ᱨᱮᱱ ᱡᱚᱯᱚᱲ ᱢᱮᱱᱟᱜ ᱠᱚ DI ᱱᱚᱣᱟ ᱫᱤᱥᱟᱹ ᱨᱤᱯᱳᱨᱴ ᱠᱚ ᱪᱟᱞᱟ᱾ ᱡᱟᱹᱥᱛᱤ ᱠᱟᱭ ᱥᱠᱩᱞ ᱚᱲᱟᱜ ᱡᱩᱛ ᱡᱟᱛ ᱨᱮᱱᱟᱜ ᱞᱟᱹᱠᱛᱤ ᱢᱮᱱᱟᱜᱼᱟ ᱢᱮᱱᱛᱮ ᱛᱚᱞᱟᱥ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱡᱩᱣᱟᱹᱱ ᱠᱚ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱢᱚᱫᱚᱱ ᱢᱳᱦᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱢᱮᱱᱟᱭᱟ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱨᱮᱱᱟᱜ ᱱᱚᱣᱟ ᱡᱩᱣᱟᱹᱱ ᱠᱚ ᱞᱟᱹᱜᱤᱫ ᱯᱨᱳᱜᱨᱟᱢ ᱨᱮ ᱛᱮᱦᱮᱧ ᱫᱚ ᱟᱵᱚ ᱥᱟᱶᱛᱮ ᱢᱮᱱᱟᱭᱟ ᱢᱟᱱᱚᱛᱟᱱ ᱢᱚᱫᱚᱱ ᱢᱳᱦᱚᱱ ᱢᱩᱨᱢᱩ᱾ ᱟᱢ ᱫᱚ ᱣᱮᱥᱴ ᱵᱮᱝᱜᱚᱞ ᱜᱚᱵᱷᱚᱨᱱᱢᱮᱱᱴ ᱨᱮ Deputy Collector and Deputy Magistrate ᱦᱩᱭᱟᱹᱛᱮᱢ ᱠᱟᱹᱢᱤ ᱠᱟᱱᱟ᱾ ᱟᱫᱚ ᱢᱟᱱᱚᱛᱟᱱ, ᱟᱹᱰᱤ ᱟᱹᱰᱤ ᱜᱩᱱ ᱢᱟᱱᱟᱣ ᱡᱚᱦᱟᱨ ᱱᱚᱣᱟ ᱯᱨᱳᱜᱨᱟᱢ ᱨᱮᱢ ᱦᱮᱡ ᱟᱠᱟᱱᱟ᱾ ᱡᱚᱦᱟᱨ᱾ ᱢᱟᱲᱟᱝ ᱨᱮ ᱟᱢ ᱵᱟᱵᱚᱛ ᱛᱮ ᱛᱷᱚᱲᱟ ᱞᱟᱹᱭ ᱟᱵᱚᱱ ᱢᱮ᱾ ᱤᱧ ᱵᱟᱵᱚᱛ ᱛᱮ ᱢᱮᱱ ᱫᱚ ᱤᱧᱟᱹᱜ ᱚᱲᱟᱜ ᱫᱚ ᱡᱷᱟᱲᱜᱨᱟᱢ ᱨᱮ᱾ ᱦᱮᱸ, ᱦᱮᱸ᱾ ᱟᱨ ᱫᱤᱥᱚᱢ ᱚᱲᱟᱜ ᱫᱚ ᱨᱟᱢᱜᱚᱲ ᱥᱤᱭᱟᱹᱲ ᱛᱚᱞᱟ᱾ ᱟᱪᱪᱷᱟ᱾ ᱛᱚ ᱚᱸᱰᱮ ᱜᱮ ᱤᱧᱟᱹᱜ ᱡᱟᱱᱟᱢ ᱫᱚ, ᱚᱱᱮ ᱥᱤᱭᱟᱹᱲ ᱛᱚᱞᱟ ᱨᱟᱢᱜᱚᱲ ᱨᱮᱜᱮ ᱚᱱᱮ ᱡᱟᱱᱟᱢ ᱫᱚ᱾ ᱛᱟᱨᱯᱚᱨ ᱯᱟᱲᱦᱟᱣ ᱠᱷᱟᱹᱛᱤᱨ ᱡᱷᱟᱲᱜᱨᱟᱢ ᱴᱟᱣᱩᱱ ᱨᱮ ᱦᱮᱡ, ᱢᱟᱱᱮ ᱵᱟᱵᱟ ᱜᱮ ᱟᱹᱜᱩ ᱠᱮᱫ ᱞᱮᱭᱟ ᱡᱷᱟᱲᱜᱨᱟᱢ ᱨᱮ᱾ ᱦᱮᱸ᱾ ᱱᱤᱛᱚᱜ ᱡᱷᱟᱲᱜᱨᱟᱢ ᱨᱮᱜᱮ ᱢᱮᱱᱟᱜ ᱞᱮᱭᱟ᱾ ᱟᱪᱪᱷᱟ᱾ ᱟᱨ ᱤᱧᱟᱹᱜ ᱮᱰᱩᱠᱮᱥᱚᱱ ᱫᱚ ᱡᱷᱟᱲᱜᱨᱟᱢ ᱠᱷᱚᱱ ᱜᱮ, ᱢᱟᱱᱮ 10th 12th Jhargram ᱠᱷᱚᱱ ᱜᱮ᱾ ᱟᱨ ᱟᱪᱪᱷᱟ᱾ ᱜᱨᱮᱡᱩᱭᱮᱥᱚᱱ ᱫᱚ ᱤᱧᱟᱹᱜ BE ᱠᱚᱨᱟᱣ ᱠᱟᱹᱧ ᱢᱮᱠᱟᱱᱤᱠᱮᱞ ᱤᱧᱡᱤᱱᱤᱭᱟᱨᱤᱝ ᱛᱮ᱾ ᱟᱹᱰᱤ ᱵᱩᱜᱤ᱾ Bengal Engineering Science University, ᱵᱤᱥᱩ, ᱢᱟᱱᱮ ᱞᱟᱦᱟᱛᱮ ᱵᱤᱥᱩ ᱛᱟᱦᱮᱸ ᱠᱟᱱᱟ, ᱱᱮᱛᱟᱨ ᱚᱱᱟ ᱫᱚ IIEST ᱦᱩᱭ ᱠᱟᱱᱟ᱾ ᱦᱮᱸ, ᱦᱮᱸ᱾ Indian Institute of Engineering and Science Technology. ᱟᱫᱚ ᱤᱧᱡᱤᱱᱤᱭᱟᱨ ᱠᱟᱱᱟᱢ, ᱤᱧᱡᱤᱱᱤᱭᱟᱨᱤᱝ ᱠᱮᱫᱟᱢ, ᱟᱫᱚ ᱪᱮᱫ ᱤᱧᱡᱤᱱᱤᱭᱟᱨᱤᱝ ᱞᱟᱭᱤᱱ ᱨᱮ ᱦᱚᱸᱢ ᱠᱟᱹᱢᱤ ᱪᱟᱹᱠᱨᱤ ᱞᱮᱫᱟ? ᱦᱮᱸ, ᱤᱧᱡᱤᱱᱤᱭᱟᱨᱤᱝ ᱞᱟᱭᱤᱱ ᱨᱮ ᱢᱟᱱᱮ ᱤᱧ ᱡᱟᱢᱥᱮᱫᱽᱯᱩᱨ ᱨᱮ ᱢᱤᱫ ᱥᱮᱨᱢᱟᱧ ᱛᱟᱦᱮᱸ ᱠᱟᱱᱟ᱾ ᱟᱪᱪᱷᱟ᱾ ᱚᱸᱰᱮ ᱴᱩᱞ ᱨᱩᱢ ᱨᱮ ᱢᱤᱫ ᱥᱮᱨᱢᱟ ᱛᱟᱦᱮᱸ ᱠᱟᱹᱱᱟᱹᱧ ᱡᱟᱢᱥᱮᱫᱽᱯᱩᱨ ᱨᱮ᱾ ᱟᱪᱪᱷᱟ᱾ ᱛᱟᱨᱯᱚᱨᱮ ᱤᱧ ᱢᱤᱫᱴᱟᱝ ᱯᱨᱟᱭᱵᱷᱮᱴ ᱯᱚᱞᱤᱴᱮᱠᱱᱤᱠ ᱠᱚᱞᱮᱡᱽ ᱨᱮ ᱱᱚᱸᱰᱮ ᱥᱟᱣᱩᱛᱷ 24 ᱯᱚᱨᱜᱚᱱᱟ, ᱚᱸᱰᱮ ᱯᱮ ᱥᱮᱨᱢᱟ ᱞᱮᱠᱪᱟᱨᱟᱨ ᱨᱤᱧ ᱛᱟᱦᱮᱸ ᱠᱟᱱᱟ᱾ ᱦᱮᱸ, ᱦᱮᱸ᱾ ᱛᱟᱨᱯᱚᱨ ᱤᱧ ᱢᱚᱱᱮ ᱠᱤᱫᱟᱹᱧ ᱡᱮ ᱱᱤᱛᱚᱜ ᱥᱤᱵᱤᱞ ᱥᱟᱨᱵᱷᱤᱥ ᱥᱮᱫ ᱥᱮᱱ ᱞᱮᱱᱠᱷᱟᱱ ᱢᱟᱱᱮ ᱵᱩᱜᱤᱜᱼᱟ, ᱢᱟᱱᱮ ᱚᱱᱟ ᱯᱨᱟᱭᱵᱷᱮᱴ ᱯᱚᱞᱤᱴᱮᱠᱱᱤᱠ ᱠᱚᱞᱮᱡᱽ ᱨᱮ ᱚᱸᱰᱮ ᱴᱷᱤᱠ ᱴᱷᱟᱠ ᱵᱟᱝ ᱢᱚᱱᱮ ᱦᱩᱭᱩᱜ ᱠᱟᱱ ᱛᱟᱦᱮᱸᱜᱼᱟ, ᱢᱟᱱᱮ᱾ ᱟᱪᱪᱷᱟ᱾ ᱟᱨ ᱥᱤᱵᱤᱞ ᱥᱟᱨᱵᱷᱤᱥ ᱪᱮᱛᱟᱱ ᱢᱤᱫᱴᱟᱝ ᱯᱳᱭᱞᱳ ᱠᱷᱚᱱ ᱜᱮ ᱢᱤᱫᱴᱟᱝ ᱤᱱᱴᱟᱨᱮᱥᱴ ᱛᱟᱦᱮᱸ ᱠᱟᱱᱟ᱾ ᱟᱪᱪᱷᱟ᱾ ᱠᱤᱱᱛᱩ ᱟᱫᱚ ᱤᱧᱡᱤᱱᱤᱭᱟᱨᱤᱝ ᱞᱟᱭᱤᱱ ᱠᱷᱚᱱ ᱞᱮᱠᱪᱟᱨᱟᱨᱥᱤᱯ, ᱢᱟᱱᱮ ᱮᱰᱩᱠᱮᱥᱚᱱ ᱞᱟᱭᱤᱱ ᱥᱮᱫ ᱮᱢ ᱦᱮᱡ ᱮᱱᱟ, ᱮᱰᱩᱠᱮᱥᱚᱱ ᱞᱟᱭᱤᱱ ᱠᱷᱚᱱ ᱮᱰᱢᱤᱱᱤᱥᱴᱨᱮᱴᱤᱵᱷ ᱞᱟᱭᱤᱱ ᱛᱮᱢ ᱦᱮᱡ ᱮᱱᱟ᱾ ᱪᱮᱫ ᱠᱚᱢ ᱦᱩᱫᱤᱥ ᱵᱟᱲᱟ ᱠᱮᱫ ᱛᱮ? ᱦᱩᱫᱤᱥ ᱢᱮᱱᱞᱤ WBCS ᱦᱮᱡ ᱞᱟᱹᱜᱤᱫ ᱤᱧᱟᱹᱜ ᱢᱤᱫᱴᱟᱝ ᱜᱮ ᱡᱳᱨ, ᱡᱟᱦᱟᱸ ᱠᱚ ᱞᱟᱹᱭᱟ, ᱤᱧᱟᱹᱜ ᱢᱚᱱᱮᱨᱮ ᱢᱤᱫᱴᱟᱝ ᱡᱳᱨ ᱛᱟᱦᱮᱸ ᱠᱟᱱᱟ ᱡᱮ ᱮᱛᱚᱦᱚᱵ ᱠᱷᱚᱡ ᱜᱮ ᱡᱮ ᱤᱧ ᱱᱚᱰᱮ ᱥᱤᱵᱤᱞ ᱥᱟᱨᱵᱷᱤᱥ ᱨᱮ ᱰᱤᱨᱮᱠᱴᱞᱤ ᱯᱟᱵᱽᱞᱤᱠ ᱞᱟᱹᱜᱤᱫ ᱤᱧ ᱠᱟᱹᱢᱤ ᱫᱟᱲᱮᱭᱟᱜᱼᱟ ᱟᱨᱠᱤ᱾ ᱟᱪᱪᱷᱟ᱾ ᱟᱫᱚ ᱱᱚᱣᱟ ᱯᱷᱤᱞᱰ ᱨᱮ ᱦᱤᱡᱩᱜ ᱞᱟᱹᱜᱤᱫ ᱫᱚ ᱦᱩᱫᱤᱥ ᱢᱟᱢ ᱦᱩᱫᱤᱥ ᱠᱮᱫ, ᱢᱮᱱᱠᱷᱟᱱ ᱥᱟᱯᱲᱟᱜ ᱦᱚᱸ ᱛᱚ ᱡᱟᱹᱨᱩᱨᱤ ᱜᱮᱭᱟ᱾ ᱟᱫᱚ ᱪᱮᱫ ᱞᱮᱠᱟᱢ ᱥᱟᱯᱲᱟᱣ ᱮᱱᱟ? ᱥᱟᱯᱲᱟᱣ ᱵᱚᱞᱛᱮ ᱟᱵᱚᱱᱟᱜ, ᱢᱟᱱᱮ, ᱟᱵᱚ, ᱤᱧ ᱡᱮᱱᱟᱨᱮᱞ ᱡᱷᱚᱛᱚ ᱥᱟᱱᱛᱟᱲ ᱜᱤᱫᱽᱨᱟᱹ ᱠᱚᱣᱟᱜ, ᱢᱟᱱᱮ, ᱤᱧ ᱦᱚᱸᱛᱚ ᱚᱱᱟ ᱯᱷᱮᱢᱮᱞᱤ ᱠᱷᱚᱱ ᱜᱤᱧ ᱦᱮᱡ ᱟᱠᱟᱱᱟ᱾ ᱦᱮᱸ, ᱦᱮᱸ᱾ ᱛᱚ ᱟᱵᱚ ᱥᱟᱱᱛᱟᱲ ᱜᱤᱫᱽᱨᱟᱹ ᱠᱚᱣᱟᱜ, ᱥᱟᱱᱛᱟᱲ ᱥᱴᱩᱰᱮᱱᱴ ᱠᱚᱣᱟᱜ ᱢᱤᱫᱴᱟᱝ ᱤᱧ ᱤᱭᱟᱹᱧ ᱧᱮᱞ ᱟᱠᱟᱫᱼᱟ ᱡᱮ ᱥᱤᱵᱤᱞ ᱥᱟᱨᱵᱷᱤᱥ ᱨᱮ ᱯᱟᱹᱭᱞᱟᱹ ᱠᱚ ᱢᱤᱫᱴᱟᱝ ᱛᱟᱦᱮᱱ ᱛᱟᱠᱚᱣᱟ ᱵᱚᱛᱚᱨ᱾ ᱢᱟᱱᱮ ᱯᱟᱹᱭᱞᱟᱹ ᱜᱮᱠᱚ ᱵᱚᱛᱚᱨᱚᱜᱼᱟ ᱡᱮ WBCS ᱧᱩᱛᱩᱢ ᱨᱮᱜᱮ ᱠᱚ ᱵᱚᱛᱚᱨᱚᱜᱼᱟ ᱡᱮ ᱚᱱᱟ ᱫᱚ ᱟᱹᱰᱤ ᱠᱚᱴᱷᱤᱱᱚᱜᱼᱟ, ᱵᱟᱹᱧ ᱫᱩᱲᱩᱵᱼᱟ᱾ ᱢᱟᱱᱮ ᱚᱨᱫᱷᱮᱠ ᱜᱤᱫᱽᱨᱟᱹ ᱜᱮ ᱯᱷᱚᱨᱢ ᱜᱮ ᱵᱟᱠᱚ ᱯᱷᱤᱞᱟᱯᱟ᱾ ᱦᱮᱸ, ᱚᱦᱚᱧ ᱠᱚᱨᱟᱣ ᱫᱟᱲᱮᱭᱟᱜ ᱜᱮᱭᱟ᱾ ᱢᱟᱱᱮ ᱮᱠᱫᱚᱢ ᱯᱷᱮᱠᱴ ᱡᱟᱦᱟᱸ ᱥᱤᱱᱟᱨᱤᱭᱳ, ᱚᱱᱟᱧ ᱞᱟᱹᱭᱫᱟ᱾ ᱵᱚᱛᱚᱨ ᱛᱮ ᱯᱷᱚᱨᱢ ᱵᱟᱠᱚ ᱯᱷᱤᱞᱟᱯᱟ᱾ ᱟᱨ ᱡᱟᱦᱟᱸᱭ ᱠᱟᱹᱡ ᱯᱷᱚᱨᱢ ᱠᱚ ᱯᱷᱤᱞᱟᱯ ᱠᱮᱜᱼᱟ, ᱩᱱᱠᱩ ᱚᱨᱫᱷᱮᱠ ᱯᱚᱨᱤᱠᱠᱷᱟ ᱮᱢ ᱵᱟᱠᱚ ᱥᱮᱱᱚᱜᱼᱟ᱾ ᱱᱚᱝᱠᱟ ᱵᱚᱛᱚᱨ ᱛᱟᱦᱮᱱ ᱛᱟᱠᱚᱣᱟ ᱡᱮ, "BCS ᱮᱢ ᱠᱟᱛᱮ ᱪᱮᱫ ᱦᱩᱭᱩᱜᱼᱟ? ᱵᱟᱹᱧ ᱫᱟᱲᱮᱭᱟᱜᱼᱟ᱾" ᱚᱱᱟ ᱢᱤᱫᱴᱟᱝ ᱵᱚᱛᱚᱨ ᱛᱟᱦᱮᱱᱟ᱾ ᱛᱚ ᱚᱱᱟ ᱡᱟᱭᱜᱟ ᱠᱷᱚᱱ ᱤᱧ ᱚᱱᱟ ᱠᱷᱟᱹᱛᱤᱨ ᱤᱧᱟᱹᱜ ᱤᱭᱟᱹ ᱛᱟᱦᱮᱸ ᱠᱟᱱᱟ ᱡᱮ ᱤᱧ WBCS ᱤᱧ ᱮᱢᱟ, ᱠᱟᱨᱚᱱ ᱡᱷᱚᱛᱚ ᱫᱚᱢᱮ ᱠᱚ ᱵᱚᱛᱚᱨᱚᱜ ᱠᱟᱱᱟ᱾ ᱮᱵᱟᱨ ᱤᱧᱟᱹᱜ ᱛᱟᱦᱮᱸ ᱠᱟᱱᱟ ᱡᱮ ᱱᱚᱣᱟ ᱞᱟᱭᱤᱱ ᱨᱮ ᱚᱠᱚᱭ ᱦᱚᱸ ᱵᱟᱠᱚ ᱦᱤᱡᱩᱜ ᱠᱟᱱᱟ, ᱛᱚ ᱤᱧ ᱪᱮᱫ ᱴᱨᱟᱭ ᱦᱩᱭ ᱞᱮᱱ ᱜᱮ ᱱᱚᱣᱟᱴᱟᱜ ᱜᱮ ᱵᱷᱟᱹᱜᱤ ᱞᱮᱠᱟ ᱠᱟᱛᱮ, ᱡᱟᱛᱮ ᱮᱴᱟᱜ ᱦᱚᱲᱟᱜ ᱦᱚᱸ ᱠᱟᱹᱡ ᱩᱱᱠᱩ ᱦᱚᱸ ᱡᱟᱛᱮ ᱫᱤᱞ ᱫᱟᱲᱮ ᱠᱚ ᱧᱟᱢ ᱢᱟ, ᱡᱮ ᱱᱚᱣᱟ ᱦᱚᱸ ᱩᱱᱟᱹᱜ ᱡᱚᱴᱤᱞ ᱫᱚ ᱡᱤᱱᱤᱥ ᱵᱟᱝ ᱠᱟᱱᱟ, ᱫᱟᱲᱮᱭᱟᱜᱼᱟ ᱵᱚ, ᱟᱵᱚ ᱦᱚᱸᱵᱚ ᱫᱟᱲᱮᱭᱟᱜᱼᱟ᱾ ᱟᱫᱚ ᱪᱮᱫ ᱞᱮᱠᱟ ᱮᱢ ᱮᱦᱚᱵ ᱠᱮᱫᱟ? ᱱᱩᱠᱨᱤ ᱨᱮᱢ ᱛᱟᱦᱮᱸ ᱠᱟᱱᱟ, ᱱᱩᱠᱨᱤ ᱵᱟᱹᱜᱤ ᱠᱟᱛᱮ ᱱᱚᱛᱮᱢ ᱦᱮᱡ ᱮᱱ, ᱵᱚᱞᱮ ᱪᱮᱫ ᱞᱮᱠᱟ ᱩᱱ ᱡᱚᱠᱷᱮᱡ, ᱪᱮᱫ ᱞᱮᱠᱟᱱ ᱟᱢᱟᱜ ᱩᱱ ᱚᱠᱛᱮ ᱨᱮᱭᱟᱜ ᱟᱢᱟᱜ ᱛᱷᱚᱲᱟ ᱮᱠᱥᱯᱤᱨᱤᱭᱮᱱᱥ ᱞᱟᱹᱭ ᱟᱵᱚᱱ ᱢᱮ᱾ ᱩᱱ ᱚᱠᱛᱚ ᱤᱧ ᱫᱚ ᱪᱟᱹᱠᱨᱤ ᱪᱟᱹᱠᱨᱤ ᱛᱮᱜᱮᱧ ᱮᱦᱚᱵ ᱞᱮᱜᱼᱟ, ᱢᱟᱱᱮ ᱯᱨᱤᱯᱟᱨᱮᱥᱚᱱ ᱫᱚ, WBCS ᱨᱮᱭᱟᱜ ᱯᱨᱤᱯᱟᱨᱮᱥᱚᱱ ᱫᱚ ᱪᱟᱹᱠᱨᱤ ᱪᱟᱹᱠᱨᱤ ᱛᱮᱜᱮᱧ ᱮᱦᱚᱵ ᱞᱮᱜᱼᱟ᱾ ᱮᱵᱟᱨ ᱚᱱᱟ ᱠᱚᱞᱮᱡᱽ ᱨᱤᱧ ᱯᱟᱲᱦᱟᱣᱮᱫ ᱠᱚᱣᱟ ᱥᱮᱛᱟᱜ ᱠᱷᱚᱱ ᱛᱟᱨᱟᱥᱤᱧ ᱯᱟᱲᱦᱟᱜ ᱠᱟᱹᱧ, ᱟᱨᱚ ᱦᱮᱡ ᱠᱟᱛᱮ ᱟᱨᱚ ᱤᱧᱟᱹᱜ ᱱᱚᱣᱟ ᱠᱚᱢᱯᱤᱴᱤᱴᱤᱵᱷ ᱮᱠᱡᱟᱢ ᱞᱟᱹᱜᱤᱫ ᱤᱧᱟᱹᱜ ᱤᱧ ᱯᱟᱲᱦᱟᱣ ᱮᱫᱟ᱾ ᱮᱵᱟᱨ ᱧᱮᱞ ᱫᱟᱹᱧ ᱚᱱᱟ ᱴᱷᱤᱠ ᱴᱷᱟᱠ ᱵᱟᱝ, ᱢᱟᱱᱮ ᱚᱱᱟ ᱡᱟᱦᱟᱸ ᱛᱤᱱᱟᱹᱜ ᱮᱯᱷᱳᱨᱴ ᱮᱢ ᱫᱚᱨᱠᱟᱨ ᱠᱟᱱᱟ, ᱚᱱᱟ ᱮᱯᱷᱳᱨᱴ ᱵᱟᱝ ᱦᱤᱡᱩᱜ ᱠᱟᱱᱟ᱾ ᱠᱤᱱᱛᱩ ᱱᱚᱣᱟ ᱫᱚᱧ ᱵᱩᱡᱽ ᱮᱫᱟ ᱯᱟᱲᱦᱟᱣ ᱞᱮᱠᱷᱟᱱᱤᱧ ᱫᱟᱲᱮᱭᱟᱜᱼᱟ᱾ ᱢᱟᱱᱮ ᱱᱤᱭᱟᱹ ᱴᱩᱠᱩ ᱠᱚᱱᱯᱷᱤᱰᱮᱱᱥ ᱦᱤᱡᱩᱜ ᱠᱟᱱ ᱛᱤᱧᱟᱹ ᱤᱧ, ᱡᱮ ᱯᱟᱲᱦᱟᱣ ᱞᱮᱠᱷᱟᱱᱤᱧ ᱫᱟᱲᱮᱭᱟᱜᱼᱟ᱾ ᱛᱟᱨᱯᱚᱨᱮᱧ ᱢᱚᱱᱮ ᱠᱮᱫᱟ ᱛᱟᱦᱚᱞᱮ ᱪᱟᱹᱠᱨᱤ ᱵᱟᱹᱜᱤ ᱠᱟᱛᱮ ᱜᱤᱧ ᱮᱦᱚᱵ ᱞᱮᱜᱮ, ᱛᱟᱦᱚᱞᱮ ᱵᱷᱟᱜᱮ ᱞᱮᱠᱟ ᱤᱧ ᱮᱯᱷᱳᱨᱴ ᱤᱧ ᱮᱢ ᱫᱟᱲᱮᱭᱟᱜᱼᱟ᱾ ᱛᱚ ᱤᱧᱟᱹᱜ ᱡᱟᱨᱱᱤ ᱮᱦᱚᱵ ᱟᱠᱟᱱᱟ ᱱᱚᱣᱟ ᱨᱮᱭᱟᱜ 2014 ᱠᱷᱚᱱ᱾ ᱟᱪᱪᱷᱟ᱾ ᱢᱟᱱᱮ 2014 ᱨᱮᱜᱮ ᱤᱧ ᱪᱟᱹᱠᱨᱤ ᱨᱤᱡᱟᱭᱤᱱ ᱤᱧ ᱮᱢ ᱠᱮᱜᱼᱟ᱾ ᱢᱚᱴᱟᱢᱩᱴᱤ ᱤᱧ ᱥᱴᱟᱰᱤ ᱠᱟᱛᱮᱧ ᱧᱮᱞ ᱠᱮᱫᱟ WBCS ᱫᱚ ᱴᱷᱤᱠ ᱜᱮᱭᱟ, ᱜᱟᱱᱚᱜᱼᱟ᱾ 14 ᱠᱷᱚᱱ ᱯᱷᱩᱞ ᱯᱷᱞᱮᱡᱽᱰ WBCS ᱞᱟᱹᱜᱤᱫ ᱤᱧ ᱯᱟᱲᱦᱟᱣᱱᱟ᱾ ᱟᱫᱚ ᱚᱱᱟ ᱞᱟᱹᱜᱤᱫ ᱫᱚ ᱟᱢᱮᱢ ᱞᱟᱹᱭ ᱠᱮᱫᱟ ᱡᱮ ᱟᱢ ᱵᱷᱤᱛᱨᱤ ᱨᱮ ᱠᱚᱱᱯᱷᱤᱰᱮᱱᱥ ᱛᱟᱦᱮᱸ ᱠᱟᱱᱟ, ᱢᱟᱱᱮ ᱢᱚᱱᱮ ᱛᱮ ᱚᱱᱟᱢ ᱟᱴᱠᱟᱨ ᱠᱮᱫᱟ ᱡᱮᱧ ᱫᱟᱲᱮᱭᱟᱜᱼᱟ᱾ ᱮᱠᱫᱚᱢ ᱚᱱᱟ ᱫᱚ ᱢᱮᱱ ᱞᱮᱠᱷᱟᱡ ᱯᱟᱴᱷᱮ ᱠᱮᱴᱮᱡ ᱮᱱᱟᱢ᱾ ᱟᱨ ᱢᱤᱫᱴᱟᱝ ᱦᱩᱭᱩᱜ ᱠᱟᱱᱟ, ᱟᱨ ᱢᱤᱫᱴᱟᱝ ᱠᱚᱱᱯᱷᱤᱰᱮᱱᱥ ᱤᱧ ᱧᱟᱢ ᱠᱮᱫᱟ ᱥᱟᱱᱛᱟᱲᱤ ᱮᱰ ᱞᱟᱹᱜᱤᱫ ᱛᱮ᱾ ᱟᱪᱪᱷᱟ᱾ ᱢᱟᱱᱮ WBCS ᱨᱮ 2014 ᱠᱷᱚᱱ ᱜᱮ ᱥᱟᱱᱛᱟᱲᱤ subject optional, as a optional subject add ᱟᱠᱟᱱᱟ᱾ ᱟᱫᱚ ᱪᱮᱫ ᱠᱚ ᱪᱮᱫ ᱠᱚ ᱥᱟᱵᱡᱮᱠᱴ ᱮᱢ ᱫᱚᱦᱚ ᱞᱮᱫᱟ? ᱦᱮᱸ, ᱛᱟᱨ ᱞᱟᱦᱟ ᱫᱚ, ᱢᱟᱱᱮ 2014 ᱞᱟᱦᱟ ᱫᱚ ᱥᱟᱱᱛᱟᱲᱤ ᱥᱟᱵᱡᱮᱠᱴ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱢᱟᱱᱮ WBCS ᱨᱮᱫᱚ᱾ ᱛᱚ PSC ᱪᱤᱠᱟᱹ ᱠᱮᱫᱟᱭ, ᱯᱟᱵᱽᱞᱤᱠ ᱥᱟᱨᱵᱷᱤᱥ ᱠᱚᱢᱤᱥᱚᱱ, ᱩᱱᱠᱩ 2014 ᱠᱷᱚᱱ ᱥᱟᱱᱛᱟᱲᱤ subject as a optional subject ᱟᱨ ᱞᱮᱝᱜᱩᱭᱮᱡᱽ ᱦᱚᱸ ᱮᱛᱚᱦᱚᱵ ᱠᱮᱫᱟ ᱠᱚ, PSC ᱠᱚ ᱮᱛᱚᱦᱚᱵ ᱠᱮᱫᱟ᱾ ᱛᱟᱦᱞᱮ ᱤᱧ ᱢᱟ ᱥᱟᱱᱛᱟᱲᱤ ᱥᱟᱶ ᱯᱟᱲᱦᱟᱣ ᱨᱮᱱᱟᱜ ᱥᱩᱡᱳᱜᱽ ᱵᱟᱹᱧ ᱧᱟᱢ ᱟᱠᱟᱫᱟ ᱤᱧᱟᱹᱜ ᱥᱠᱩᱞ ᱡᱤᱭᱚᱱ ᱨᱮᱫᱚ, ᱛᱚᱠᱷᱚᱱ ᱫᱚ ᱥᱟᱱᱛᱟᱲᱤ ᱵᱟᱝ ᱛᱟᱦᱮᱸ ᱠᱟᱱᱟ᱾ ᱛᱚ ᱱᱚᱣᱟ ᱦᱚᱸ ᱢᱤᱫᱴᱟᱝ ᱵᱮᱯᱟᱨ ᱠᱟᱱᱟ, ᱤᱧ ᱱᱤᱛᱚᱜ ᱢᱤᱫᱴᱟᱝ ᱫᱟᱣ ᱤᱧ ᱧᱟᱢ ᱟᱠᱟᱫᱟ ᱡᱮ ᱥᱟᱱᱛᱟᱲᱤ ᱛᱮ ᱯᱟᱲᱦᱟᱣ ᱜᱟᱱᱚᱜᱼᱟ, ᱱᱚᱣᱟ ᱢᱤᱫᱴᱟᱝ ᱫᱟᱣ᱾ ᱛᱚ ᱚᱱᱟ ᱫᱟᱣ ᱤᱧ ᱤᱱᱟᱹ ᱠᱷᱟᱹᱛᱤᱨ ᱤᱧ ᱦᱟᱛᱟᱣ ᱠᱮᱫᱟ, ᱧᱟᱢ ᱟᱠᱟᱫᱟᱹᱧ ᱡᱚᱠᱷᱚᱱ ᱪᱮᱫᱟᱜ ᱤᱧ ᱵᱟᱹᱜᱤᱭᱟ? ᱥᱟᱱᱛᱟᱲᱤᱧ ᱧᱟᱢ ᱟᱫᱚ ᱠᱟᱫᱟ᱾ ᱥᱟᱱᱛᱟᱞᱤ ᱢᱟ ᱚᱯᱥᱚᱱᱟᱞ ᱥᱟᱵᱡᱮᱠᱴ ᱮᱢ ᱫᱚᱦᱚ ᱞᱮᱫ᱾ ᱟᱨ ᱦᱮᱸ, ᱤᱧ ᱵᱟᱝ, ᱤᱧ ᱫᱚ ᱵᱟᱱᱟᱨ ᱜᱤᱧ ᱫᱚᱦᱚ ᱞᱮᱫᱟ᱾ ᱱᱚᱣᱟ ᱢᱤᱫᱴᱟᱝ ᱴᱨᱤᱠᱥ, ᱢᱟᱱᱮ ᱱᱚᱣᱟ ᱢᱤᱫᱴᱟᱝ ᱵᱮᱯᱟᱨ ᱠᱟᱱᱟ ᱡᱮ ᱡᱚᱠᱷᱚᱱ ᱜᱮ ᱥᱟᱱᱛᱟᱲᱤ ᱡᱟᱦᱟᱸᱭ ᱢᱤᱫᱴᱟᱝ ᱯᱟᱹᱴᱷᱩᱣᱟᱹ ᱫᱚᱦᱚᱭᱮᱫᱟᱭ, ᱡᱟᱦᱟᱸᱭ BCS ᱮᱢ ᱞᱟᱹᱜᱤᱫᱚᱜᱼᱟᱭ, ᱡᱩᱫᱤ ᱩᱱᱤ ᱚᱯᱥᱚᱱᱟᱞ ᱥᱟᱵᱡᱮᱠᱴ ᱡᱚᱠᱷᱚᱱ ᱥᱟᱱᱛᱟᱲᱤ ᱫᱚᱦᱚᱭᱮᱫᱟᱭ, ᱩᱱᱤ ᱡᱟᱛᱮ ᱞᱮᱝᱜᱩᱭᱮᱡᱽ ᱦᱚᱸ, ᱯᱷᱟᱥᱴ ᱞᱮᱝᱜᱩᱭᱮᱡᱽ ᱦᱚᱸ ᱥᱟᱱᱛᱟᱲᱤ ᱫᱚᱦᱚᱭ ᱢᱟᱭ᱾ ᱟᱪᱪᱷᱟ᱾ ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ ᱛᱟᱦᱮᱱᱟ ᱛᱚ, ᱯᱷᱟᱥᱴ ᱞᱮᱝᱜᱩᱭᱮᱡᱽ ᱫᱚ ᱮᱢᱱᱤ ᱤᱱ ᱡᱮᱱᱟᱨᱮᱞ ᱵᱟᱝᱞᱟ ᱠᱚ ᱫᱚᱦᱚᱭᱟ, ᱟᱨ ᱥᱮᱠᱮᱱᱰ ᱞᱮᱝᱜᱩᱭᱮᱡᱽ ᱫᱚ ᱤᱝᱞᱤᱥ᱾ ᱛᱚ ᱵᱟᱝᱞᱟ ᱡᱟᱭᱜᱟ ᱨᱮ ᱥᱟᱱᱛᱟᱲᱤ, ᱯᱷᱟᱥᱴ ᱞᱮᱝᱜᱩᱭᱮᱡᱽ ᱥᱟᱱᱛᱟᱲᱤ, ᱥᱮᱠᱮᱱᱰ ᱞᱮᱝᱜᱩᱭᱮᱡᱽ ᱤᱝᱞᱤᱥ, ᱟᱨ ᱚᱯᱥᱚᱱᱟᱞ ᱥᱟᱵᱡᱮᱠᱴ ᱥᱟᱱᱛᱟᱲᱤ᱾ ᱛᱟᱨ ᱢᱟᱱᱮ ᱵᱟᱨᱭᱟ ᱥᱟᱱᱛᱟᱲᱤ ᱯᱮᱯᱟᱨ ᱨᱮᱱᱟᱜ᱾ ᱟᱪᱪᱷᱟ᱾ ᱯᱷᱟᱥᱴ ᱞᱮᱝᱜᱩᱭᱮᱡᱽ ᱦᱚᱸ ᱥᱟᱱᱛᱟᱲᱤ, ᱚᱸᱰᱮ 200 ᱢᱟᱨᱠ, ᱯᱷᱟᱥᱴ ᱞᱮᱝᱜᱩᱭᱮᱡᱽ 200 ᱢᱟᱨᱠ ᱨᱮᱭᱟᱜ, ᱚᱸᱰᱮ 200 ᱢᱟᱨᱠ, ᱟᱨ ᱚᱯᱥᱚᱱᱟᱞ ᱥᱟᱵᱡᱮᱠᱴ 400 ᱢᱟᱨᱠ, ᱚᱱᱟ ᱦᱚᱸ ᱥᱟᱱᱛᱟᱲᱤ, 600 ᱱᱟᱢᱵᱟᱨ ᱥᱟᱱᱛᱟᱲᱤ ᱨᱮᱜᱮ᱾ ᱟᱪᱪᱷᱟ᱾ ᱛᱚ ᱱᱚᱣᱟ ᱢᱤᱫᱴᱟᱝ ᱟᱵᱚ ᱥᱟᱱᱛᱟᱲ ᱯᱟᱹᱴᱷᱩᱣᱟᱹ ᱠᱚ ᱞᱟᱹᱜᱤᱫ ᱟᱹᱰᱤ ᱢᱤᱫᱴᱟᱝ ᱵᱩᱥᱴ, ᱟᱹᱰᱤ ᱢᱤᱫᱴᱟᱝ ᱯᱚᱡᱤᱴᱤᱵᱷ ᱠᱟᱱᱟ ᱥᱟᱱᱛᱟᱲ ᱯᱟᱹᱴᱷᱩᱣᱟᱹ ᱠᱚ ᱞᱟᱹᱜᱤᱫ᱾ ᱠᱟᱨᱚᱱ ᱟᱵᱚ ᱫᱚ ᱡᱟᱱᱟᱢ ᱠᱷᱚᱱ ᱜᱮ ᱥᱟᱱᱛᱟᱲᱤ ᱵᱚ ᱯᱟᱲᱦᱟᱜ ᱠᱟᱱᱟ, ᱢᱟᱱᱮ ᱟᱫᱚ ᱱᱤᱛ ᱢᱟ ᱡᱚᱛᱚ ᱦᱮᱸ, ᱱᱤᱛᱚᱜ ᱢᱟ ᱤᱭᱩᱱᱤᱵᱷᱟᱨᱥᱤᱴᱤ ᱠᱚᱨᱮ, ᱤᱭᱩᱱᱤᱵᱷᱟᱨᱥᱤᱴᱤ ᱠᱚᱨᱮ ᱪᱟᱹᱞᱩ ᱟᱠᱟᱱᱟ, ᱠᱚᱞᱮᱡᱽ ᱠᱚᱨᱮ ᱪᱟᱹᱞᱩ ᱟᱠᱟᱱᱟ᱾ ᱪᱮᱫ ᱠᱚ ᱪᱮᱫ ᱞᱮᱠᱟ ᱥᱟᱯᱲᱟᱜ ᱦᱩᱭᱩᱜᱼᱟ? ᱛᱷᱚᱲᱟ ᱡᱩᱣᱟᱹᱱ ᱠᱚ ᱞᱟᱹᱜᱤᱫ ᱚᱱᱟ ᱞᱟᱹᱭ ᱛᱟᱵᱚᱱ ᱢᱮ᱾ ᱟᱨ ᱢᱮᱱ BCS ᱨᱮᱭᱟᱜ ᱢᱮᱱ ᱠᱚᱭᱮᱠᱴᱤ ᱥᱟᱵᱡᱮᱠᱴ ᱦᱩᱭᱩᱜ ᱠᱟᱱᱟ, BCS ᱫᱚ ᱮᱢᱚᱱ ᱢᱤᱫᱴᱟᱝ ᱮᱠᱡᱟᱢ ᱠᱟᱱᱟ ᱡᱟᱦᱟᱸ ᱫᱚ ᱵᱳᱛᱷ ᱥᱟᱭᱤᱰ, ᱢᱟᱱᱮ ᱥᱟᱭᱮᱱᱥ ᱨᱮ ᱡᱟᱦᱟᱸᱭ ᱯᱟᱲᱦᱟᱜ ᱠᱟᱱᱟᱭ, ᱥᱟᱭᱮᱱᱥ ᱨᱮᱱ ᱥᱴᱩᱰᱮᱱᱴ ᱟᱨ ᱟᱨᱴᱥ ᱨᱮᱱ ᱥᱴᱩᱰᱮᱱᱴ, ᱵᱳᱛᱷ ᱥᱟᱭᱤᱰ ᱥᱟᱵᱡᱮᱠᱴ, ᱢᱟᱱᱮ ᱵᱳᱛᱷ ᱯᱞᱟᱴᱯᱷᱚᱨᱢ ᱨᱮᱱ, ᱵᱳᱛᱷ ᱰᱤᱯᱟᱨᱴᱢᱮᱱᱴ ᱨᱮᱱ ᱯᱟᱹᱴᱷᱩᱣᱟᱹ ᱜᱮ BCS ᱫᱚᱠᱚ ᱮᱢ ᱫᱟᱲᱮᱭᱟᱜᱼᱟ᱾ ᱟᱨ ᱠᱚᱢᱟᱨᱥ ᱦᱚᱸ, ᱡᱷᱚᱛᱚ ᱜᱮᱠᱚ ᱮᱢ ᱫᱟᱲᱮᱭᱟᱜᱼᱟ᱾ ᱤᱱ ᱡᱮᱱᱟᱨᱮᱞ, ᱢᱟᱱᱮ ᱮᱱᱤ ᱜᱨᱮᱡᱩᱭᱮᱴ, ᱩᱱᱠᱩ BCS ᱠᱚ ᱮᱢ ᱫᱟᱲᱮᱭᱟᱜᱼᱟ᱾ ᱟᱫᱚ ᱚᱠᱚᱭ ᱞᱟᱹᱜᱤᱫ ᱡᱟᱹᱥᱛᱤ ᱱᱚᱝᱠᱟ ᱪᱟᱱᱥᱮᱥ ᱛᱟᱦᱮᱱ ᱠᱟᱱᱟ ᱡᱮ ᱥᱟᱭᱮᱱᱥ ᱨᱮᱱ ᱠᱚᱣᱟᱜ ᱜᱮ ᱦᱩᱭ ᱫᱟᱲᱮᱭᱟᱜᱼᱟ ᱥᱮ ᱟᱨᱴᱥ ᱨᱮᱱ ᱠᱚᱣᱟᱜ ᱦᱩᱭ ᱫᱟᱲᱮᱭᱟᱜᱼᱟ ᱥᱮ ᱵᱟᱝ, ᱚᱱᱠᱟ ᱵᱮᱯᱟᱨ ᱫᱚ ᱵᱟᱝ᱾ BCS ᱮᱢᱚᱱ ᱢᱤᱫᱴᱟᱝ ᱯᱞᱟᱴᱯᱷᱚᱨᱢ ᱠᱟᱱᱟ, ᱮᱢᱚᱱ ᱢᱤᱫᱴᱟᱝ ᱵᱤᱱᱤᱰ ᱠᱟᱱᱟ, ᱡᱟᱦᱟᱸ ᱫᱚ ᱥᱟᱭᱮᱱᱥ ᱨᱮᱱ ᱜᱤᱫᱽᱨᱟᱹᱣᱟᱜ ᱦᱚᱸ ᱠᱤᱪᱷᱩ ᱮᱰᱵᱷᱟᱱᱴᱮᱡᱽ ᱢᱮᱱᱟᱜᱼᱟ, ᱟᱵᱟᱨ ᱰᱤᱥᱮᱰᱵᱷᱟᱱᱴᱮᱡᱽ ᱦᱚᱸ ᱢᱮᱱᱟᱜᱼᱟ᱾ ᱟᱵᱟᱨ ᱟᱨᱴᱥ ᱨᱮᱱ ᱜᱤᱫᱽᱨᱟᱹ ᱠᱚ ᱞᱟᱹᱜᱤᱫ ᱦᱚᱸ ᱠᱤᱪᱷᱩ ᱮᱰᱵᱷᱟᱱᱴᱮᱡᱽ ᱦᱚᱸ ᱢᱮᱱᱟᱜᱼᱟ, ᱟᱵᱟᱨ ᱰᱤᱥᱮᱰᱵᱷᱟᱱᱴᱮᱡᱽ ᱢᱮᱱᱟᱜᱼᱟ᱾ ᱦᱮᱸ, ᱚᱱᱟ ᱰᱤᱯᱟᱨᱴᱢᱮᱱᱴ ᱨᱮᱭᱟᱜ ᱜᱮ, ᱵᱟᱱᱟᱨ ᱨᱮᱭᱟᱜ ᱜᱮ᱾ ᱟᱫᱚ ᱛᱚᱵᱮ ᱚᱱᱟ ᱦᱚᱸ ᱛᱷᱚᱲᱟ ᱞᱟᱹᱭ ᱟᱵᱚᱱ ᱢᱮ ᱡᱮ ᱮᱰᱵᱷᱟᱱᱴᱮᱡᱽ ᱫᱚ ᱪᱮᱫ ᱠᱚ ᱪᱮᱫ ᱠᱚ ᱟᱨ ᱰᱤᱥᱮᱰᱵᱷᱟᱱᱴᱮᱡᱽ ᱫᱚ ᱪᱮᱫ ᱠᱚ? ᱯᱳᱭᱞᱳ ᱮᱰᱵᱷᱟᱱᱴᱮᱡᱽ ᱨᱮᱜᱮᱧ ᱦᱤᱡᱩᱜ ᱠᱟᱱᱟ᱾ ᱥᱟᱭᱮᱱᱥ ᱨᱮᱱ ᱜᱤᱫᱽᱨᱟᱹᱣᱟᱜ ᱯᱳᱭᱞᱳ ᱮᱰᱵᱷᱟᱱᱴᱮᱡᱽ ᱫᱚ ᱠᱟᱱ ᱛᱟᱠᱚᱣᱟ, ᱢᱟᱱᱮ ᱢᱮᱛᱷ ᱟᱨ ᱮᱢᱱᱤ ᱥᱟᱭᱮᱱᱥ ᱨᱮᱭᱟᱜ ᱯᱷᱤᱡᱤᱠᱥ, ᱠᱮᱢᱮᱥᱴᱨᱤ, ᱚᱱᱟ ᱠᱚ ᱪᱮᱛᱟᱱ ᱡᱟᱦᱟᱸ ᱠᱚ ᱠᱚᱥᱪᱮᱱ ᱛᱟᱦᱮᱱᱟ, ᱢᱚᱴᱟᱢᱩᱴᱤ ᱩᱱᱠᱩ ᱫᱚ ᱠᱚᱨᱟᱣ ᱫᱟᱲᱮᱭᱟᱜᱼᱟ᱾ ᱟᱨ ᱟᱨᱴᱥ ᱨᱮᱱ ᱜᱤᱫᱽᱨᱟᱹ ᱠᱚ ᱮᱰᱵᱷᱟᱱᱴᱮᱡᱽ ᱠᱟᱱ ᱛᱟᱠᱚᱣᱟ, ᱩᱱᱠᱩ ᱫᱚ ᱦᱤᱥᱴᱨᱤ, ᱡᱤᱭᱳᱜᱨᱟᱯᱷᱤ ᱟᱨ ᱯᱚᱞ ᱥᱟᱭᱮᱱᱥ, ᱢᱟᱱᱮ ᱤᱱᱰᱤᱭᱟᱱ ᱠᱚᱱᱥᱴᱤᱴᱤᱭᱩᱥᱚᱱ, ᱱᱚᱣᱟ ᱠᱚᱠᱚ ᱯᱟᱲᱦᱟᱣ ᱮᱫᱟ᱾ ᱟᱨ WBCS ᱮᱢ ᱨᱮᱭᱟᱜ ᱛᱷᱨᱤ ᱯᱤᱞᱟᱨᱥ ᱚᱯᱷ ᱥᱟᱵᱡᱮᱠᱴ, ᱢᱟᱱᱮ ᱯᱮᱭᱟ ᱯᱤᱞᱟᱨ ᱦᱩᱭᱩᱜ ᱠᱟᱱᱟ ᱳᱭ ᱦᱤᱥᱴᱨᱤ, ᱡᱤᱭᱳᱜᱨᱟᱯᱷᱤ ᱟᱨ ᱤᱱᱰᱤᱭᱟᱱ ᱠᱚᱱᱥᱴᱤᱴᱤᱭᱩᱥᱚᱱ᱾ ᱧᱮᱞ ᱞᱮᱠᱷᱟᱱ ᱫᱚᱵᱚᱱ ᱡᱚᱛᱚ ᱡᱮᱞᱮᱠᱟ ᱚᱠᱟ ᱥᱤᱵᱤᱞ ᱥᱟᱨᱵᱷᱤᱥᱮᱥ, ᱚᱠᱟ ᱵᱚᱱ ᱢᱮᱛᱟᱜ ᱠᱟᱱ UPSC ᱠᱷᱚᱱ ᱚᱠᱟᱴᱟᱜ ᱦᱩᱭᱩᱜ ᱠᱟᱱ, ᱚᱱᱟ ᱞᱟᱹᱜᱤᱫ ᱦᱚᱸ ᱱᱚᱣᱟ ᱠᱚ ᱥᱟᱵᱡᱮᱠᱴ ᱫᱚ ᱟᱹᱰᱤ ᱥᱠᱳᱨᱤᱝ ᱠᱚ ᱢᱮᱱᱟᱜᱼᱟ, ᱟᱹᱰᱤ ᱵᱮᱥ ᱠᱚ ᱢᱮᱱᱟᱜᱼᱟ᱾ ᱦᱮᱸ, ᱟᱫᱚ ᱛᱷᱚᱲᱟ ᱟᱢ ᱪᱮᱫ ᱞᱮᱠᱟᱢ ᱛᱮᱭᱟᱨᱤ ᱠᱮᱫᱟ? ᱢᱤᱫᱴᱮᱡ ᱠᱚ ᱢᱮᱱᱟ ᱡᱮ ᱛᱮᱭᱟᱨᱤ ᱫᱚ ᱟᱹᱰᱤ ᱥᱤᱥᱴᱮᱢᱮᱴᱤᱠ ᱦᱩᱭᱩᱜ ᱡᱟᱹᱨᱩᱲ᱾ ᱡᱮᱦᱮᱛᱩ ᱤᱧ ᱫᱚ ᱥᱟᱭᱮᱱᱥ ᱵᱮᱠᱜᱨᱟᱣᱩᱱᱰ ᱠᱟᱹᱱᱟᱹᱧ, ᱛᱚ ᱤᱱᱟᱹ ᱠᱷᱟᱹᱛᱤᱨ ᱤᱧ ᱫᱚ ᱢᱮᱛᱷ ᱨᱮ ᱠᱷᱩᱵ ᱵᱮᱥᱤ ᱥᱚᱢᱚᱭ ᱵᱟᱹᱧ ᱮᱢ ᱟᱠᱟᱫᱟ ᱱᱮᱪᱟᱨᱟᱞᱤ᱾ ᱤᱧ ᱵᱮᱥᱤ ᱯᱷᱳᱠᱟᱥ ᱤᱧ ᱮᱢ ᱞᱮᱫᱼᱟ ᱦᱤᱥᱴᱨᱤ, ᱡᱤᱭᱳᱜᱨᱟᱯᱷᱤ ᱟᱨ ᱤᱱᱰᱤᱭᱟᱱ ᱠᱚᱱᱥᱴᱤᱴᱤᱭᱩᱥᱚᱱ ᱪᱮᱛᱟᱱ᱾ ᱟᱨ ᱦᱤᱥᱴᱨᱤ ᱫᱚ ᱤᱱᱰᱤᱭᱟᱱ ᱦᱤᱥᱴᱨᱤ ᱜᱮ ᱵᱮᱥᱤᱠᱮᱞᱤ᱾ ᱣᱟᱨᱞᱰ ᱦᱤᱥᱴᱨᱤ ᱫᱚ ᱵᱟᱝ ᱞᱟᱜᱟᱜᱼᱟ᱾ ᱳᱭᱮᱥᱴ ᱵᱮᱝᱜᱚᱞ ᱥᱤᱵᱤᱞ ᱥᱟᱨᱵᱷᱤᱥ ᱞᱟᱹᱜᱤᱫ ᱫᱚ ᱣᱟᱨᱞᱰ ᱦᱤᱥᱴᱨᱤ ᱵᱟᱝ ᱞᱟᱜᱟᱜᱼᱟ᱾ Indian history, Indian geography basically, ᱵᱮᱥ, ᱤᱱᱟᱹ ᱴᱩᱠᱩ ᱜᱮ᱾ ᱟᱨ ᱤᱱᱰᱤᱭᱟᱱ ᱦᱤᱥᱴᱨᱤ ᱨᱮᱭᱟᱜ ᱡᱷᱚᱛᱚ ᱜᱮ, ᱮᱱᱥᱤᱭᱮᱱᱴ, ᱢᱮᱰᱤᱭᱮᱵᱟᱞ, ᱟᱨ ᱱᱚᱛᱮ ᱱᱮᱥᱱᱟᱞ ᱢᱩᱵᱷᱢᱮᱱᱴ, ᱢᱟᱱᱮ ᱢᱚᱰᱟᱨᱱ ᱤᱱᱰᱤᱭᱟ, ᱵᱤᱥᱮᱥ ᱠᱚᱨᱮ ᱢᱚᱰᱟᱨᱱ ᱤᱱᱰᱤᱭᱟ ᱠᱷᱩᱵ ᱵᱷᱟᱜᱮ ᱞᱟᱜᱮ ᱯᱟᱲᱦᱟᱣ᱾ ᱢᱮᱰᱤᱭᱮᱵᱟᱞ ᱯᱟᱨᱴ ᱟᱨ ᱢᱚᱰᱟᱨᱱ ᱤᱱᱰᱤᱭᱟ ᱯᱟᱨᱴ ᱠᱷᱩᱵ ᱵᱷᱟᱜᱮ ᱞᱟᱜᱮ ᱯᱟᱲᱦᱟᱣ᱾ ᱟᱨ ᱡᱤᱭᱳᱜᱨᱟᱯᱷᱤ ᱨᱮᱭᱟᱜ ᱦᱚᱸ ᱥᱮᱢ᱾ ᱟᱫᱚ BCS ᱨᱮ ᱟᱨ ᱢᱤᱫᱴᱟᱝ ᱡᱤᱱᱤᱥ ᱦᱩᱭᱩᱜ ᱠᱟᱱᱟ ᱢᱮᱢᱳᱨᱤ ᱜᱮ᱾ ᱢᱟᱱᱮ ᱡᱟᱦᱟᱸᱭ ᱡᱟᱦᱟᱸ ᱛᱤᱱᱟᱹᱜ ᱢᱮᱢᱳᱨᱟᱭᱤᱡᱽ ᱟᱭ, ᱱᱚᱣᱟ ᱢᱤᱫᱴᱟᱝ ᱮᱢᱚᱱ ᱢᱤᱫᱴᱟᱝ ᱵᱤᱱᱤᱰ ᱠᱟᱱᱟ, ᱟᱢ ᱟᱹᱰᱤ ᱢᱟᱨᱟᱝ ᱵᱷᱟᱥᱴ ᱥᱤᱞᱮᱵᱟᱥ, ᱠᱳᱱᱳ ᱱᱚᱣᱟ ᱥᱤᱞᱮᱵᱟᱥ ᱨᱮᱭᱟᱜ ᱥᱤᱵᱤᱞ ᱥᱟᱨᱵᱷᱤᱥᱮᱥ ᱨᱮᱫᱚ ᱦᱩᱭᱩᱜ ᱜᱮᱭᱟ ᱟᱹᱰᱤ ᱵᱷᱟᱥᱴ᱾ ᱡᱮ ᱯᱷᱚᱨᱢᱮᱴ ᱡᱮ ᱵᱟᱹᱱᱩᱜᱼᱟ, ᱡᱮ ᱱᱤᱭᱟᱹ ᱠᱚᱥᱪᱮᱱ ᱜᱮ ᱛᱟᱦᱮᱱᱟ, ᱱᱚᱝᱠᱟ ᱜᱮ ᱛᱟᱦᱮᱱᱟ, ᱚᱱᱠᱟ ᱯᱷᱚᱨᱢᱮᱴ ᱫᱚ ᱢᱤᱫᱴᱟᱝ ᱵᱟᱹᱱᱩᱜᱼᱟ᱾ ᱟᱨ BCS exam ᱨᱮᱭᱟᱜ ᱠᱚᱥᱪᱮᱱ ᱯᱮᱴᱟᱨᱱ ᱦᱚᱸ ᱪᱮᱧᱡᱽ ᱤᱫᱤᱜ ᱠᱟᱱᱟ ᱟᱥᱛᱮ ᱟᱥᱛᱮ, ᱰᱮ ᱵᱟᱭ ᱰᱮ ᱪᱮᱧᱡᱚᱜ ᱠᱟᱱᱟ᱾ ᱛᱚ ᱛᱚ ᱤᱱᱟᱹ ᱠᱷᱟᱹᱛᱤᱨ ᱠᱟᱹᱡ ᱰᱮᱯᱛᱷ ᱛᱮ ᱯᱟᱲᱦᱟᱣ ᱦᱩᱭᱩᱜᱼᱟ ᱟᱨ ᱢᱮᱢᱳᱨᱤ ᱠᱚᱨᱟᱣ ᱦᱩᱭᱩᱜᱼᱟ, ᱡᱮ ᱫᱤᱥᱟᱹ ᱫᱚᱦᱚᱭ ᱫᱤᱥᱟᱹ ᱫᱚᱦᱚᱭ, ᱠᱟᱹᱡ ᱵᱚᱦᱚᱜ ᱨᱮ ᱠᱟᱹᱡ ᱯᱨᱮᱥᱟᱨ ᱮᱢ ᱫᱚᱨᱠᱟᱨ᱾ ᱢᱟᱱᱮ ᱥᱮᱛᱟᱜ ᱵᱮᱲᱟ ᱡᱟᱦᱟᱸᱢ ᱯᱟᱲᱦᱟᱣᱱᱟ, ᱟᱢ ᱦᱚᱭᱛᱳ ᱥᱚᱵ ᱥᱚᱢᱚᱭ ᱫᱚ ᱵᱟᱢ ᱯᱟᱲᱦᱟᱣ ᱫᱟᱲᱮᱭᱟᱜᱼᱟ᱾ ᱱᱮᱪᱟᱨᱟᱞᱤ ᱥᱚᱵ ᱥᱚᱢᱚᱭ ᱯᱟᱲᱦᱟᱣ ᱥᱚᱢᱵᱷᱚᱵ ᱜᱮ, ᱠᱤᱪᱷᱩ ᱠᱤᱪᱷᱩ ᱱᱤᱡᱮᱨ ᱦᱚᱸ ᱨᱤᱞᱮᱠᱥᱮᱥᱚᱱ ᱢᱤᱫᱴᱟᱝ ᱴᱟᱭᱤᱢ ᱫᱚᱨᱠᱟᱨᱚᱜᱼᱟ᱾ ᱥᱮᱨᱮᱧ ᱮᱢ ᱟᱸᱡᱚᱢ ᱠᱮᱫᱟ, ᱵᱟ ᱠᱟᱹᱡ ᱵᱟᱭᱨᱮ ᱥᱮᱫ ᱮᱢ ᱫᱟᱬᱟ ᱵᱟᱲᱟᱭᱮᱱᱟ᱾ ᱚᱱᱟ ᱡᱮ ᱟᱢ ᱫᱟᱬᱟ ᱵᱟᱲᱟᱱ ᱠᱟᱱᱟᱢ, ᱫᱟᱬᱟ ᱵᱟᱲᱟ ᱚᱠᱛᱚ ᱡᱟᱦᱟᱸ ᱨᱮᱢ ᱥᱮᱱᱚᱜ ᱠᱟᱱᱟ, ᱟᱢ ᱚᱱᱟ ᱩᱭᱦᱟᱹᱨ ᱢᱮ ᱥᱮᱛᱟᱜ ᱵᱮᱲᱟ ᱪᱮᱫ ᱮᱢ ᱯᱟᱲᱦᱟᱣ ᱟᱠᱟᱱᱟ᱾ ᱢᱟᱱᱮ ᱦᱚᱲ ᱫᱚᱠᱚ ᱧᱮᱞ ᱢᱮᱭᱟ ᱟᱢ ᱫᱟᱬᱟᱱ ᱠᱟᱱᱟᱢ, ᱟᱢ ᱛᱟᱲᱟᱢ ᱵᱟᱲᱟᱭᱮᱫᱟᱢ, ᱫᱟᱬᱟᱱ ᱠᱟᱱᱟᱢ, ᱠᱤᱱᱛᱩ ᱟᱢ ᱫᱚᱢ ᱵᱟᱲᱟᱭᱟ ᱤᱧ ᱫᱚ ᱯᱟᱲᱦᱟᱣ ᱨᱮᱜᱮ ᱢᱤᱱᱟᱹᱧᱟ᱾ ᱢᱟᱱᱮ ᱤᱧ ᱫᱚ ᱚᱱᱟ ᱡᱟᱦᱟᱸᱧ ᱯᱟᱲᱦᱟᱣ ᱠᱟᱱᱟ ᱚᱱᱟ ᱠᱚᱜᱮᱧ ᱩᱭᱦᱟᱹᱨ ᱮᱫᱟ᱾ ᱚᱱᱟᱢ ᱫᱤᱥᱟᱹᱭᱮᱫᱟᱢ, ᱜᱩᱱᱟᱹᱱ ᱫᱟᱢ᱾ ᱦᱮᱸ, ᱫᱤᱥᱟᱹᱭᱮᱫᱟᱹᱧ᱾ ᱚᱱᱟᱴᱟᱜ ᱤᱧ ᱠᱷᱮᱛᱨᱮ ᱠᱷᱩᱵ ᱠᱟᱹᱢᱤ ᱨᱮ ᱮᱢ ᱟᱠᱟᱫᱟᱭ᱾ ᱚᱱᱟ ᱢᱮᱢᱳᱨᱤ, ᱢᱟᱱᱮ ᱨᱤᱢᱟᱭᱤᱱᱰ ᱴᱟᱜ ᱤᱧᱟᱹᱜ ᱠᱷᱮᱛᱨᱮ ᱠᱷᱩᱵ ᱠᱟᱹᱢᱤ ᱨᱮ ᱮᱢ ᱟᱠᱟᱫᱟᱭ᱾ ᱟᱪᱪᱷᱟ᱾ ᱯᱚᱨ ᱯᱚᱨ ᱦᱚᱭᱛᱳ ᱥᱟᱛᱴᱤ ᱯᱚᱭᱮᱱᱴ ᱩᱭᱦᱟᱹᱨ ᱦᱮᱡ ᱮᱱ ᱛᱤᱧᱟ, 8 ᱱᱚᱢᱵᱚᱨ ᱯᱚᱭᱮᱱᱴ ᱵᱟᱝ ᱩᱭᱦᱟᱹᱨ ᱦᱤᱡᱩᱜ ᱠᱟᱱ ᱛᱤᱧᱟ᱾ ᱦᱮᱡ ᱛᱚᱠᱷᱚᱱ ᱛᱮᱜᱮ ᱠᱷᱟᱛᱟᱧ ᱧᱮᱞ ᱠᱮᱫ ᱛᱤᱧᱟ ᱡᱮ ᱚᱱᱟ 8 ᱱᱚᱢᱵᱚᱨ ᱯᱚᱭᱮᱱᱴ ᱪᱮᱫ ᱢᱮᱱᱟᱜᱼᱟ᱾ ᱟᱪᱪᱷᱟ, ᱱᱚᱣᱟᱴᱟᱜ᱾ ᱛᱟᱨ ᱢᱟᱱᱮ ᱟᱨᱦᱚᱸ ᱩᱭᱦᱟᱹᱨ ᱠᱮᱫᱟᱢ ᱪᱮᱫ ᱢᱮᱱᱟᱜᱼᱟ᱾ ᱢᱟᱱᱮ ᱯᱩᱨᱟᱹᱯᱩᱨᱤ ᱛᱮ ᱟᱢ ᱫᱚ ᱟᱢᱟᱜ ᱚᱞᱚᱜ ᱯᱟᱲᱦᱟᱜ ᱨᱮ ᱞᱟᱜᱟᱜ ᱦᱩᱭᱩᱜ ᱛᱟᱢᱟ᱾ ᱦᱮᱸ᱾ ᱤᱱᱟᱹ ᱥᱟᱶᱛᱮ ᱵᱚᱞᱮ ᱚᱞᱚᱜ ᱨᱮᱭᱟᱜ ᱦᱚᱸ ᱠᱮᱯᱟᱥᱤᱴᱤ ᱦᱩᱭᱩᱜ ᱡᱟᱹᱨᱩᱲ ᱥᱮ ᱪᱮᱫ ᱞᱮᱠᱟ? ᱵᱟᱝ, BCS ᱫᱚ ᱯᱩᱨᱟᱹᱯᱩᱨᱤ ᱜᱮ ᱢᱟᱱᱮ MCQ ᱠᱟᱱᱟ᱾ ᱰᱤᱥᱠᱨᱤᱯᱴᱤᱵᱷ ᱯᱮᱯᱟᱨ ᱛᱟᱦᱮᱱᱟ᱾ ᱰᱤᱥᱠᱨᱤᱯᱴᱤᱵᱷ, ᱦᱮᱸ, ᱢᱮᱱ ᱚᱵᱡᱮᱠᱴᱤᱵᱷ, ᱥᱟᱵᱡᱮᱠᱴᱤᱵᱷ ᱫᱚ᱾ ᱦᱮᱸ, ᱢᱟᱱᱮ ᱯᱨᱤᱞᱤᱢᱥ ᱨᱮᱫᱚ 200 ᱱᱟᱢᱵᱟᱨ ᱨᱮᱭᱟᱜ ᱥᱩᱫᱷᱩ MCQ ᱜᱮ ᱛᱟᱦᱮᱱ ᱠᱟᱱᱟ, ᱚᱵᱡᱮᱠᱴᱤᱵᱷ ᱴᱟᱭᱤᱯ᱾ ᱟᱨ ᱢᱮᱱᱥ ᱮᱠᱡᱟᱢ ᱨᱮ ᱛᱟᱦᱮᱱ ᱠᱟᱱᱟ, ᱰᱤᱥᱠᱨᱤᱯᱴᱤᱵᱷ ᱦᱚᱸ ᱛᱟᱦᱮᱱ ᱠᱟᱱᱟ, ᱥᱩᱫᱷᱩ ᱞᱮᱝᱜᱩᱭᱮᱡᱽ ᱯᱮᱯᱟᱨ, ᱢᱟᱱᱮ ᱯᱷᱟᱨᱥᱴ ᱞᱮᱝᱜᱩᱭᱮᱡᱽ ᱥᱟᱱᱛᱟᱞᱤ, ᱥᱮᱠᱮᱱᱰ ᱞᱮᱝᱜᱩᱭᱮᱡᱽ ᱤᱝᱞᱤᱥ ᱟᱨ ᱚᱯᱥᱚᱱᱟᱞ ᱥᱟᱵᱡᱮᱠᱴ, ᱱᱚᱣᱟ ᱠᱚ ᱯᱮᱭᱟ ᱰᱤᱥᱠᱨᱤᱯᱴᱤᱵᱷ ᱯᱮᱯᱟᱨ ᱚᱞ ᱦᱩᱭᱩᱜᱼᱟ᱾ ᱟᱨ ᱵᱟᱠᱤ ᱠᱚ ᱦᱤᱥᱴᱨᱤ, ᱡᱤᱭᱳᱜᱨᱟᱯᱷᱤ ᱱᱤᱭᱮ ᱢᱤᱫᱴᱟᱝ ᱯᱮᱯᱟᱨ ᱦᱩᱭᱩᱜᱼᱟ, ᱢᱟᱱᱮ ᱯᱮᱯᱟᱨ 3 ᱚᱱᱟ ᱫᱚ᱾ ᱚᱱᱟ ᱫᱚ ᱵᱚᱞᱮ ᱡᱮᱱᱟᱨᱮᱞ ᱥᱴᱟᱰᱤᱡᱽ ᱞᱮᱠᱟ᱾ ᱡᱮᱱᱟᱨᱮᱞ ᱥᱴᱟᱰᱤᱡᱽ, ᱦᱮᱸ᱾ ᱚᱱᱟ ᱠᱚᱫᱚ ᱡᱷᱚᱛᱚ MCQ ᱦᱩᱭᱩᱜᱼᱟ᱾ ᱵᱟᱠᱤ ᱠᱚᱫᱚ ᱡᱷᱚᱛᱚ MCQ ᱦᱩᱭᱩᱜᱼᱟ, ᱥᱩᱫᱷᱩ ᱰᱤᱥᱠᱨᱤᱯᱴᱤᱵᱷ ᱦᱩᱭᱩᱜᱼᱟ, first language, second language and optional. ᱟᱫᱚ ᱱᱚᱜᱼᱚᱭ ᱱᱚᱝᱠᱟ ᱟᱹᱰᱤ ᱢᱚᱡᱮᱢ ᱥᱟᱯᱲᱟᱣ ᱮᱱᱛᱮ, ᱛᱮᱭᱟᱨ ᱮᱱᱛᱮ, ᱱᱚᱜᱼᱚᱭ ᱵᱤᱰᱟᱹᱣ ᱨᱮᱢ ᱫᱟᱲᱮᱭᱮᱱᱟ ᱟᱨ ᱱᱤᱛᱚᱜ ᱫᱚ ᱟᱹᱰᱤ ᱢᱚᱡᱽ ᱢᱤᱫᱴᱮᱱ ᱯᱳᱥᱴ ᱨᱮᱢ ᱦᱮᱡ ᱮᱱᱟ, Deputy Magistrate and Deputy Collector. ᱟᱫᱚ ᱟᱢᱟᱜ ᱪᱮᱫ ᱞᱮᱠᱟ ᱱᱚᱣᱟ ᱠᱟᱹᱢᱤ ᱨᱮ ᱦᱮᱡ ᱠᱟᱛᱮ ᱪᱮᱫ ᱠᱚ ᱟᱹᱱᱟᱹᱭᱠᱟᱹᱣ ᱥᱮ ᱮᱠᱥᱯᱤᱨᱤᱭᱮᱱᱥ, ᱣᱟᱨᱠ ᱮᱠᱥᱯᱤᱨᱤᱭᱮᱱᱥ ᱠᱚ, ᱚᱱᱟ ᱵᱟᱵᱚᱛ ᱦᱚᱸ ᱛᱷᱚᱲᱟ ᱞᱟᱹᱭ ᱟᱵᱚᱱ ᱢᱮ᱾ ᱣᱟᱨᱠ ᱮᱠᱥᱯᱤᱨᱤᱭᱮᱱᱥ ᱵᱚᱞᱛᱮ ᱤᱧ ᱫᱚ ᱥᱚᱵᱮ ᱥᱚᱵᱮᱧ ᱡᱚᱭᱮᱱ ᱟᱠᱟᱫᱼᱟ, ᱱᱚᱜᱼᱚᱭ ᱱᱤᱭᱟᱹ ᱢᱟᱨᱪ ᱨᱮ ᱡᱚᱭᱮᱱᱤᱝ ᱦᱩᱭ ᱠᱟᱱ ᱛᱟᱞᱮᱭᱟ᱾ ᱱᱤᱛᱚᱜ 6-7 ᱢᱟᱥ ᱦᱩᱭᱩᱜ ᱠᱟᱱᱟ ᱟᱨᱠᱤ᱾ ᱛᱚ ᱱᱤᱭᱟᱹ ᱯᱤᱨᱤᱭᱚᱰ ᱨᱮ ᱡᱟᱧ ᱵᱩᱡᱷᱟᱹᱣ, ᱵᱮᱥ ᱵᱷᱟᱜᱮ ᱵᱩᱡᱷᱟᱹᱜ ᱠᱟᱱᱟ᱾ ᱟᱪᱪᱷᱟ᱾ ᱢᱟᱱᱮ ᱟᱹᱰᱤ ᱠᱤᱪᱷᱩ ᱱᱟᱣᱟ ᱱᱟᱣᱟ ᱡᱤᱱᱤᱥ ᱥᱮᱬᱟ ᱦᱩᱭᱩᱜ ᱠᱟᱱᱟ᱾ ᱡᱮᱨᱚᱠᱚᱢ ᱵᱤᱥᱮᱥ ᱠᱚᱨᱮ ᱤᱧ ᱞᱟᱹᱭᱟᱹᱧ ᱡᱮ ᱞᱚ, ᱢᱟᱱᱮ ᱟᱭᱤᱱ ᱥᱚᱢᱵᱚᱱᱫᱷᱮ ᱟᱵᱚ ᱫᱚ ᱩᱱᱟᱹᱜ ᱣᱟᱠᱤᱵᱚᱦᱟᱞ ᱵᱟᱝ ᱵᱚ ᱛᱟᱦᱮᱱᱟ᱾ ᱟᱨ ᱪᱮᱫ ᱟᱭᱤᱱ ᱢᱮᱱᱟᱜᱼᱟ, ᱪᱮᱫ ᱵᱟᱹᱱᱩᱜᱼᱟ, ᱟᱵᱚ ᱦᱚᱸ, ᱤᱧ ᱦᱚᱸ ᱵᱟᱹᱧ ᱵᱟᱲᱟᱭ ᱛᱟᱦᱮᱸᱜᱼᱟ᱾ ᱦᱮᱸ᱾ ᱱᱤᱛᱚᱜ ᱱᱤᱭᱟᱹ ᱯᱟᱲᱦᱟᱣ ᱠᱷᱟᱹᱛᱤᱨ ᱱᱤᱛᱚᱜ ᱵᱟᱲᱟᱭ ᱟᱵᱚ ᱦᱚᱲ ᱦᱚᱯᱚᱱ ᱨᱮᱫᱚ ᱛᱷᱚᱲᱟ ᱚᱱᱟ ᱠᱚ ᱞᱟᱹᱜᱤᱫ ᱟᱹᱰᱤ ᱦᱩᱫᱤᱥ ᱪᱤᱱᱛᱟᱹ ᱵᱷᱟᱵᱽᱱᱟ ᱠᱚᱫᱚ ᱵᱟᱝ ᱛᱟᱦᱮᱱ ᱠᱟᱱ ᱛᱟᱵᱚᱱᱟ, ᱥᱮ ᱪᱮᱫ ᱞᱮᱠᱟ? ᱥᱟᱹᱨᱤᱜᱮ, ᱢᱟᱱᱮ, ᱱᱚᱣᱟ ᱨᱮᱱᱟᱜ ᱟᱵᱚ ᱩᱱᱟᱹᱜ ᱟᱭᱤᱱ ᱫᱤᱠ ᱫᱤᱭᱮ ᱵᱟᱵᱚ ᱩᱭᱦᱟᱹᱨ ᱵᱟᱲᱟᱭᱟ ᱡᱮ ᱪᱮᱫ ᱢᱮᱱᱟᱜᱼᱟ᱾ ᱟᱵᱚ ᱩᱱᱟᱹᱜ ᱟᱹᱰᱤ ᱠᱤᱪᱷᱩ ᱜᱮ, ᱢᱟᱱᱮ, ᱟᱭᱤᱱ ᱱᱤᱭᱮ ᱟᱹᱰᱤ ᱠᱤᱪᱷᱩ ᱜᱮ ᱢᱮᱱᱟᱜᱼᱟ᱾ ᱛᱚ ᱱᱤᱛᱚᱜ ᱟᱫᱚ ᱯᱨᱚᱵᱮᱥᱚᱱ ᱯᱤᱨᱤᱭᱚᱰ ᱨᱮ ᱢᱮᱱᱟᱢ ᱛᱮ ᱟᱹᱰᱤ ᱟᱸᱴ ᱱᱤᱛᱚᱜ ᱫᱚ ᱯᱟᱵᱽᱞᱤᱠ ᱥᱚᱸᱜᱮ ᱫᱚ ᱚᱱᱠᱟ ᱯᱟᱵᱽᱞᱤᱠ ᱰᱤᱞᱤᱝ ᱠᱚᱫᱚ ᱵᱟᱝ, ᱮᱠᱷᱚᱱᱳ ᱵᱟᱝ ᱦᱩᱭ ᱠᱟᱱᱟ᱾ ᱵᱟᱝ ᱦᱩᱭ ᱠᱟᱱᱟ᱾ ᱯᱟᱵᱽᱞᱤᱠ ᱰᱤᱞᱤᱝᱥ ᱫᱚ ᱮᱠᱷᱚᱱᱳ ᱵᱟᱝ ᱦᱩᱭ ᱠᱟᱱᱟ᱾ ᱢᱤᱫ ᱫᱷᱟᱣ ᱵᱞᱚᱠ ᱨᱮ ᱢᱤᱫ ᱫᱷᱟᱣ ᱵᱷᱤᱡᱤᱴ ᱞᱮ ᱥᱮᱱ ᱞᱮᱱᱟ᱾ ᱚᱱᱟ ᱫᱚ ᱢᱤᱫᱴᱟᱝ ᱪᱚᱱᱫᱨᱚᱠᱳᱱᱟ ᱨᱳᱰ ᱢᱤᱫᱴᱟᱝ ᱵᱞᱚᱠ ᱵᱷᱤᱡᱤᱴ ᱞᱮ ᱥᱮᱱ ᱞᱮᱱᱟ, ᱟᱨ ᱢᱤᱫᱴᱟᱝ ᱠᱟᱞᱱᱟ ᱠᱟᱴᱳᱣᱟ᱾ ᱤᱱᱟᱹ ᱵᱞᱚᱠ ᱵᱷᱤᱡᱤᱴ ᱨᱮᱜᱮ ᱠᱤᱪᱷᱩ ᱯᱟᱵᱽᱞᱤᱠ ᱰᱤᱞᱤᱝᱥ ᱡᱮᱴᱩᱠᱩ ᱦᱩᱭᱱᱟ ᱵᱞᱚᱠ ᱨᱮ, ᱟᱥᱚᱞᱮ ᱚᱸᱰᱮ ᱫᱚ ᱛᱟᱦᱮᱸ ᱠᱟᱱᱟ ᱵᱞᱚᱠ ᱨᱮ ᱪᱮᱫ ᱠᱚ ᱠᱟᱹᱢᱤ ᱪᱟᱞᱟᱜ ᱠᱟᱱᱟ, ᱪᱮᱫ ᱠᱚ ᱵᱟᱝ, ᱯᱟᱵᱽᱞᱤᱠ ᱠᱚᱣᱟᱜ ᱪᱮᱫ ᱞᱮᱠᱟ ᱜᱨᱤᱵᱷᱟᱱᱥ ᱪᱮᱫ ᱠᱚ ᱢᱮᱱᱟᱜ ᱛᱟᱠᱚᱣᱟ, ᱚᱠᱟ ᱠᱚ ᱟᱹᱰᱤ ᱠᱤᱪᱷᱩ ᱛᱚ ᱯᱨᱚᱠᱚᱞᱯᱚ ᱪᱟᱞᱟᱜ ᱠᱟᱱᱟ, ᱚᱠᱟ ᱯᱨᱚᱠᱚᱞᱯᱚ ᱵᱮᱥᱤ ᱠᱟᱹᱢᱤᱭᱮᱫᱟ, ᱚᱱᱟ ᱠᱚᱜᱮ ᱧᱮᱞ ᱵᱟᱲᱟ ᱟᱨᱠᱤ᱾ ᱤᱱᱟᱹ ᱞᱟᱹᱜᱤᱫ ᱜᱮ ᱵᱞᱚᱠ ᱵᱷᱤᱡᱤᱴ ᱛᱟᱦᱮᱸ ᱠᱟᱱ ᱛᱟᱞᱮᱭᱟ᱾ ᱟᱫᱚ ᱟᱹᱰᱤ ᱵᱮᱥ ᱛᱮᱢ ᱞᱟᱹᱭᱟᱫ ᱵᱚᱱᱟ ᱱᱚᱣᱟ ᱟᱢᱟᱜ ᱠᱟᱹᱢᱤ ᱵᱟᱵᱚᱫ ᱛᱮ, ᱥᱮ ᱪᱮᱫ ᱞᱮᱠᱟ ᱱᱚᱰᱮ ᱳᱭᱮᱥᱴ ᱵᱮᱝᱜᱚᱞ ᱱᱚᱣᱟ PCS ᱨᱮᱢ ᱦᱮᱡ ᱮᱱ, ᱚᱱᱟ ᱵᱟᱵᱚᱫ ᱛᱮᱢ ᱞᱟᱹᱭᱟᱫ ᱵᱚᱱᱟ᱾ ᱱᱤᱛ ᱫᱚ ᱛᱷᱚᱲᱟ ᱡᱩᱣᱟᱹᱱ ᱠᱚ ᱱᱚᱣᱟ ᱞᱟᱹᱭ ᱟᱠᱚ ᱢᱮ ᱡᱮ ᱩᱱᱠᱩ ᱫᱚ ᱪᱮᱫ ᱞᱮᱠᱟ, ᱪᱮᱫ ᱠᱚ ᱦᱩᱫᱤᱥ ᱡᱟᱹᱨᱩᱲ ᱛᱟᱠᱚ, ᱟᱨ ᱪᱮᱫ ᱞᱮᱠᱟ ᱠᱚ ᱥᱟᱯᱲᱟᱜᱼᱟ, ᱟᱨ ᱪᱮᱫ ᱠᱚ ᱥᱚᱨᱠᱟᱨ ᱥᱮᱫ ᱠᱷᱚᱱ ᱚᱱᱠᱟᱱ ᱠᱟᱹᱢᱤ ᱦᱚᱨᱟ ᱠᱚ ᱟᱵᱚ ᱞᱟᱹᱜᱤᱫ ᱠᱷᱩᱞᱟᱹᱣ ᱟᱠᱟᱱᱟ ᱢᱮᱱᱛᱮ᱾ ᱦᱮᱸ, ᱤᱧᱟᱹᱜ ᱱᱚᱣᱟ ᱟᱨ ᱢᱤᱫᱴᱟᱝ ᱠᱟᱛᱷᱟ ᱞᱟᱹᱭ ᱢᱮᱱᱟᱜᱼᱟ᱾ ᱮᱢᱚᱱ ᱫᱚᱨᱠᱟᱨ, ᱢᱟᱱᱮ, ᱮᱢᱚᱱ ᱢᱤᱫᱴᱟᱝ ᱪᱤᱱᱛᱟᱹ ᱵᱷᱟᱵᱽᱱᱟ ᱵᱟᱝ ᱫᱚᱦᱚ, ᱢᱟᱱᱮ, ᱥᱴᱩᱰᱮᱱᱴ ᱠᱚᱠᱚ ᱩᱭᱦᱟᱹᱨᱟ ᱡᱮ BCS ᱞᱟᱹᱜᱤᱫ ᱛᱮ ᱠᱳᱪᱤᱝ ᱞᱟᱜᱟᱜᱼᱟ᱾ ᱱᱚᱣᱟ ᱠᱳᱪᱤᱝ ᱵᱟᱵᱚᱫ ᱛᱤᱧ ᱞᱟᱹᱭᱟ, ᱥᱚᱨᱠᱟᱨ ᱯᱟᱦᱴᱟ ᱠᱷᱚᱱ ᱦᱚᱸ ᱢᱤᱫᱴᱟᱝ ᱯᱷᱨᱤ ᱠᱳᱪᱤᱝ ᱮᱦᱚᱵ ᱟᱠᱟᱱᱟ᱾ ᱠᱤᱪᱷᱩ ᱠᱤᱪᱷᱩ ᱰᱤᱥᱴᱨᱤᱠᱴ ᱨᱮ ᱪᱟᱞᱟᱜ ᱠᱟᱱᱟ, ᱢᱮᱫᱽᱱᱤᱯᱩᱨ ᱨᱮ ᱪᱟᱞᱟᱜ ᱠᱟᱱᱟ᱾ ᱛᱟᱨᱯᱚᱨ ᱟᱫᱚ ᱱᱤᱛ ᱫᱚ ᱟᱢ ᱫᱚ ᱢᱮᱫᱽᱱᱤᱯᱩᱨ ᱨᱮ? ᱦᱮᱸ, ᱤᱧ ᱫᱚ ᱢᱮᱫᱽᱱᱤᱯᱩᱨ ᱨᱮ ᱢᱤᱱᱟᱹᱧᱟ᱾ ᱚᱸᱰᱮ ᱯᱷᱨᱤ ᱠᱳᱪᱤᱝ ᱥᱚᱨᱠᱟᱨ ᱯᱟᱦᱴᱟ ᱠᱷᱚᱱ ᱪᱟᱞᱟᱜ ᱠᱟᱱᱟ᱾ ᱚᱸᱰᱮ ᱡᱮ ᱠᱮᱣ ᱜᱮ ᱮᱰᱢᱤᱥᱚᱱ ᱫᱟᱲᱮᱭᱟᱜᱼᱟᱭ ᱟᱨ BCS ᱨᱮᱭᱟᱜ ᱠᱳᱪᱤᱝ ᱦᱟᱛᱟᱣ ᱫᱟᱲᱮᱭᱟᱜᱼᱟ ᱯᱷᱨᱤ ᱛᱮ᱾ ᱟᱨ ᱚᱱᱟ ᱠᱚ ᱠᱳᱪᱤᱝ ᱡᱚᱛᱷᱮᱥᱴᱚ ᱵᱷᱟᱜᱮ ᱜᱮᱭᱟ᱾ ᱟᱨ ᱥᱟᱱᱛᱟᱲ ᱜᱤᱫᱽᱨᱟᱹ ᱠᱚ ᱞᱟᱹᱜᱤᱫ ᱫᱚ ᱤᱧ ᱥᱟᱡᱮᱥᱴ ᱤᱧ ᱮᱢᱟ ᱠᱚᱣᱟ ᱤᱱᱟᱹᱜᱮ, ᱡᱮ ᱥᱟᱱᱛᱟᱲ ᱯᱟᱹᱴᱷᱩᱣᱟᱹ ᱡᱟᱛᱮ ᱚᱯᱥᱚᱱᱟᱞ ᱥᱟᱵᱡᱮᱠᱴ ᱥᱟᱱᱛᱟᱲᱤ ᱠᱚ ᱫᱚᱦᱚᱭ ᱢᱟ, ᱠᱟᱨᱚᱱ ᱚᱱᱟ ᱫᱚ ᱥᱟᱱᱛᱟᱲᱤ ᱟᱵᱚ ᱫᱚᱵᱚ ᱵᱟᱲᱟᱭ ᱜᱮᱭᱟ, ᱚᱱᱟ ᱫᱚ ᱚᱞᱪᱤᱠᱤ ᱛᱮᱜᱮ ᱚᱞ ᱜᱟᱱᱚᱜᱼᱟ, ᱮᱴᱟᱜ ᱞᱮᱝᱜᱩᱭᱮᱡᱽ ᱫᱚ ᱵᱟᱝ᱾ ᱡᱮᱨᱚᱠᱚᱢ ᱤᱭᱩᱱᱤᱵᱷᱟᱨᱥᱤᱴᱤ ᱨᱮ ᱢᱟᱱᱮ ᱡᱮᱨᱚᱠᱚᱢ ᱮᱴᱟᱜ ᱥᱠᱨᱤᱯᱴ ᱦᱚᱸ ᱮᱞᱟᱣ ᱢᱮᱱᱟᱜᱼᱟ ᱤᱭᱩᱱᱤᱵᱷᱟᱨᱥᱤᱴᱤ ᱠᱚᱨᱮ, ᱠᱤᱱᱛᱩ ᱱᱚᱣᱟ ᱵᱤᱱᱤᱰ ᱨᱮᱫᱚ ᱚᱞᱪᱤᱠᱤ ᱢᱟᱥᱴ᱾ ᱥᱟᱱᱛᱟᱲᱤ ᱥᱤᱞᱮᱵᱟᱥ ᱦᱚᱸ ᱠᱷᱩᱵ ᱵᱷᱟᱜᱮ ᱥᱤᱞᱮᱵᱟᱥ ᱠᱟᱱᱟ᱾ ᱡᱚᱢᱥᱤᱢ ᱵᱤᱱᱛᱤ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱮ ᱜᱟᱭᱟᱱ ᱠᱚ ᱢᱮᱱᱟᱜᱼᱟ, ᱵᱤᱫᱩ ᱪᱟᱸᱫᱟᱱ, ᱫᱟᱲᱮ ᱜᱮ ᱫᱷᱚᱱ ᱢᱮᱱᱟᱜᱼᱟ, ᱠᱷᱮᱨᱣᱟᱞ ᱵᱤᱨ ᱢᱮᱱᱟᱜᱼᱟ, ᱥᱟᱹᱫᱷᱩ ᱨᱟᱢᱪᱟᱸᱫᱽ ᱟᱜ ᱦᱚᱸ ᱥᱚᱝᱥᱟᱨ ᱯᱷᱮᱫ, ᱱᱤᱭᱟᱹ ᱠᱚᱜᱮ᱾ ᱟᱨᱚ ᱥᱟᱦᱤᱛᱛᱚ ᱤᱛᱤᱦᱟᱥ ᱠᱚ ᱢᱮᱱᱟᱜᱼᱟ᱾ ᱢᱚᱴᱟᱢᱩᱴᱤ ᱫᱟᱲᱮᱭᱟᱜᱼᱟ ᱵᱚ, ᱢᱟᱱᱮ ᱥᱟᱱᱛᱟᱲ ᱯᱟᱹᱴᱷᱩᱣᱟᱹ ᱞᱟᱹᱜᱤᱫ ᱫᱚ ᱟᱹᱰᱤ ᱵᱷᱟᱜᱮᱭᱟ᱾ ᱟᱫᱚ ᱢᱩᱪᱟᱹᱫ ᱨᱮ ᱟᱨ ᱪᱮᱫ ᱠᱚᱢ ᱞᱟᱹᱭ ᱡᱩᱴᱤᱡ ᱟᱵᱚᱱᱟ? ᱤᱧ ᱞᱟᱹᱭᱟᱹᱧ ᱥᱟᱱᱛᱟᱲ ᱟᱵᱚ ᱯᱟᱹᱴᱷᱩᱣᱟᱹ ᱠᱚ ᱞᱟᱹᱜᱤᱫ ᱱᱚᱣᱟ ᱵᱤᱱᱤᱰ ᱨᱮ ᱦᱤᱡᱩᱜ ᱯᱮ, ᱟᱞᱚᱯᱮ ᱵᱚᱛᱚᱨᱚᱜᱼᱟ, ᱩᱱᱟᱹᱜ ᱵᱟᱝ ᱡᱚᱴᱤᱞᱟ, ᱢᱟᱱᱮ ᱥᱟᱹᱨᱤᱜᱮ ᱵᱟᱝ ᱡᱚᱴᱤᱞᱟ, ᱠᱟᱹᱡ ᱯᱟᱲᱦᱟᱣ ᱞᱮᱠᱷᱟᱱ ᱜᱮ ᱦᱩᱭᱩᱜᱼᱟ᱾ ᱱᱤᱛᱚᱜ ᱫᱚᱨᱠᱟᱨ ᱢᱮᱱᱟᱜᱼᱟ ᱱᱚᱣᱟ WBCS ᱨᱮ ᱦᱮᱡ ᱨᱮᱭᱟᱜ᱾ ᱟᱫᱚ ᱢᱟᱱᱚᱛᱟᱱ, ᱟᱹᱰᱤ ᱜᱚᱱᱚᱝ ᱟᱱᱟᱜ, ᱫᱟᱢ ᱟᱱᱟᱜ ᱠᱟᱛᱷᱟ ᱠᱚᱢ ᱞᱟᱹᱭ ᱟᱫ ᱵᱚᱱᱟ, ᱟᱨ ᱟᱢᱟᱜ ᱠᱟᱛᱷᱟ ᱠᱚ ᱟᱸᱡᱚᱢ ᱠᱟᱛᱮ ᱛᱤᱱᱟᱹᱜ ᱡᱩᱣᱟᱹᱱ ᱠᱚ ᱟᱢᱟᱜ ᱱᱚᱣᱟ ᱠᱚ ᱜᱟᱯᱟᱞᱢᱟᱨᱟᱣ ᱠᱚ ᱟᱸᱡᱚᱢ ᱟᱠᱟᱫ, ᱩᱱᱠᱩ ᱦᱚᱸ ᱩᱫᱽᱜᱟᱹᱣ ᱠᱚ ᱧᱟᱢᱟ᱾ ᱟᱢ ᱟᱹᱰᱤ ᱜᱩᱱ ᱢᱟᱱᱟᱣ ᱡᱚᱦᱟᱨ ᱱᱚᱣᱟ ᱠᱚ ᱫᱟᱢᱟᱱᱟᱜ ᱠᱟᱛᱷᱟ ᱞᱟᱹᱜᱤᱫ᱾ ᱡᱚᱦᱟᱨ᱾ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱢᱚᱫᱚᱱ ᱢᱳᱦᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱨᱚᱢ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ 2019 ᱥᱟᱞᱮ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱤᱸᱜᱟᱹᱲ ᱴᱷᱤᱠ 5:30 ᱵᱟᱡᱟ ᱚᱠᱛᱚ ᱟᱸᱡᱚᱢᱚᱜᱼᱟ ᱜᱟᱭᱟᱱ ᱵᱚᱭᱦᱟ ᱢᱟᱭᱟᱢ᱾ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱟᱡᱟᱫᱤ ᱠᱟ ᱚᱢᱨᱤᱛ ᱢᱚᱦᱳᱛᱥᱚᱵ ᱤᱫᱤ ᱠᱟᱛᱮᱫ ᱨᱩᱯᱚᱞᱤ, ᱯᱷᱩᱨᱜᱟᱹᱞ ᱛᱟᱭᱚᱢ ᱵᱷᱟᱨᱚᱛ ᱨᱮᱭᱟᱜ ᱞᱟᱦᱟᱱᱛᱤ ᱯᱳᱭᱞᱳ ᱦᱟᱹᱴᱤᱧ᱾ ᱚᱞ ᱟᱠᱟᱫᱟᱭ ᱯᱚᱨᱤᱢᱚᱞ ᱦᱮᱢᱵᱨᱚᱢ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱭᱟ ᱠᱚᱨᱚᱱ ᱦᱮᱢᱵᱨᱚᱢ᱾ ᱪᱮᱛᱟᱱ ᱥᱮᱫ ᱨᱮ ᱨᱤᱢᱤᱞ ᱠᱮᱫᱟ ᱨᱮ, ᱦᱚᱭᱟᱛᱮ ᱫᱟᱜ ᱠᱮᱫᱟᱭ᱾ ᱠᱟᱜᱚᱡᱽ ᱥᱟᱠᱟᱢ ᱜᱟᱛᱮᱧ ᱛᱤᱧ ᱫᱚᱭ ᱟᱹᱛᱩ ᱪᱟᱞᱟᱜ ᱠᱟᱱ᱾ ᱠᱟᱜᱚᱡᱽ ᱥᱟᱠᱟᱢ ᱜᱟᱛᱮᱧ ᱛᱤᱧ ᱫᱚᱭ ᱟᱹᱛᱩ ᱪᱟᱞᱟᱜ ᱠᱟᱱ᱾ ᱪᱮᱛᱟᱱ ᱥᱮᱫ ᱨᱤᱢᱤᱞ ᱠᱮᱫᱟ ᱨᱮ ᱦᱚᱭᱟᱛᱮ ᱫᱟᱜ ᱠᱮᱫᱟ᱾ ᱠᱟᱜᱚᱡᱽ ᱥᱟᱠᱟᱢ ᱜᱟᱛᱮᱧ ᱛᱤᱧ ᱫᱚᱭ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾